ᱡᱟᱦᱟᱸ ᱫᱤᱥᱚᱜ ᱠᱟᱱᱟ, ᱱᱤᱛᱚᱜ ᱟᱥᱟᱢ ᱯᱚᱱᱚᱛ ᱨᱮᱱᱟᱜ ᱢᱤᱫ ᱢᱟᱨᱟᱝ ᱪᱤᱛᱟᱹᱨ, ᱡᱟᱦᱟᱸ ᱫᱚ ᱱᱚᱰᱮ ᱟᱹᱰᱤ ᱦᱟᱦᱟᱲᱟ ᱟᱨ ᱫᱩᱠ ᱨᱮᱱᱟᱜ ᱪᱤᱛᱟᱹᱨ ᱥᱟᱢᱟᱝ ᱨᱮ ᱨᱟᱠᱟᱵ ᱦᱤᱡᱩᱜ ᱠᱟᱱᱟ᱾ 19 ᱛᱟᱹᱨᱤᱠᱷ, 19ᱥᱮ ᱡᱟᱱᱩᱣᱟᱨᱤ, ᱡᱟᱦᱟᱸ ᱫᱚ ᱟᱥᱟᱢ ᱨᱮ ᱟᱹᱫᱤᱵᱟᱹᱥᱤ ᱟᱹᱫᱤᱢ ᱥᱟᱱᱛᱟᱲ ᱥᱟᱶ ᱵᱳᱰᱳ ᱠᱚᱣᱟᱜ ᱢᱤᱫ ᱢᱟᱨᱟᱝ ᱫᱚᱱᱫᱚ ᱛᱮᱭᱟᱨ ᱟᱠᱟᱱᱟ᱾ ᱟᱨ ᱚᱱᱟ ᱫᱚᱱᱫᱚ ᱛᱮᱭᱟᱨ ᱛᱮᱜᱮ ᱱᱩᱠᱩ ᱵᱳᱰᱳ ᱠᱚ ᱟᱹᱫᱤᱵᱟᱹᱥᱤ ᱪᱮᱛᱟᱱ ᱨᱮᱠᱚ ᱦᱟᱢᱞᱟ ᱟᱠᱟᱫᱼᱟ᱾ ᱟᱹᱫᱤᱵᱟᱹᱥᱤ ᱠᱚᱣᱟᱜ ᱚᱲᱟᱜ ᱠᱚ, ᱫᱩᱣᱟᱹᱨ ᱠᱚ, ᱢᱟᱱᱮ ᱦᱳᱲᱳ ᱢᱩᱨᱟᱹᱭ ᱡᱟ ᱢᱮᱱᱟᱜᱼᱟ, ᱱᱚᱰᱮ ᱠᱚ ᱫᱷᱚᱨᱟᱣ ᱠᱟᱣᱫᱟ᱾ ᱟᱹᱰᱤ ᱦᱟᱦᱟᱲᱟ ᱪᱤᱛᱟᱹᱨ᱾ ᱱᱩᱠᱩ ᱛᱟᱦᱮᱸ ᱡᱟᱭᱜᱟ ᱴᱷᱤᱠ ᱢᱚᱛᱚᱱ, ᱡᱚᱢᱟᱜ ᱧᱩᱣᱟᱜ ᱡᱟᱭᱜᱟ ᱴᱷᱤᱠ ᱢᱚᱛᱚᱱ ᱱᱤᱛᱚᱝ ᱵᱟᱠᱚ ᱧᱟᱢ ᱮᱫᱟ ᱥᱮ ᱵᱟᱹᱱᱩᱜᱼᱟ᱾ ᱠᱤᱪᱷᱩ ᱪᱤᱛᱟᱹᱨ ᱥᱳᱥᱟᱞ ᱢᱤᱰᱤᱭᱟ ᱠᱷᱚᱱ ᱨᱟᱠᱟᱵ ᱦᱮᱡ ᱠᱟᱱᱟ᱾ ᱱᱤᱭᱟᱹ ᱪᱤᱛᱟᱹᱨ ᱠᱚᱫᱚ ᱵᱚᱱ ᱧᱮᱞᱟ ᱵᱳᱰᱳ ᱟᱨ ᱟᱹᱫᱤᱢ ᱟᱹᱫᱤᱵᱟᱹᱥᱤ ᱠᱚ ᱥᱟᱶ᱾ ᱱᱚᱰᱮ ᱟᱹᱫᱤᱵᱟᱹᱥᱤ ᱠᱚᱣᱟᱜ ᱟᱭᱢᱟ ᱦᱚᱲ ᱠᱚ ᱡᱚᱠᱷᱚᱢ ᱠᱟᱱᱟ, ᱵᱳᱰᱳ ᱦᱚᱸᱠᱚ ᱡᱚᱠᱷᱚᱢ ᱠᱟᱱᱟ᱾ ᱵᱟᱨᱭᱟ ᱫᱚᱞ ᱨᱮᱱ ᱥᱮ ᱵᱟᱨᱭᱟ ᱡᱟᱹᱛᱤᱭᱟᱜ ᱢᱤᱫ ᱢᱟᱨᱟᱝ ᱥᱚᱝᱜᱷᱚᱨᱥᱚ ᱵᱟᱫᱷᱟᱣ ᱠᱟᱱᱟ᱾ ᱪᱚᱞᱚ ᱱᱤᱛ ᱫᱚ ᱠᱷᱟᱴᱚ ᱛᱮ ᱚᱱᱟ ᱠᱚᱵᱚᱱ ᱧᱮᱞᱟᱵᱚᱱ, ᱪᱮᱫ ᱠᱚ ᱢᱮᱱ ᱠᱟᱫᱟ, ᱟᱸᱡᱚᱢ ᱟᱵᱚᱱ ᱠᱷᱟᱡ᱾ এরিয়া, আৰু এই এৰিয়া। ᱢᱚᱡᱽ ᱛᱮ ᱛᱟᱦᱮᱱᱚᱜ ᱯᱮ, ᱦᱮᱸ, ᱡᱚᱛᱚ ᱦᱚᱲ ᱜᱮ᱾ ᱟᱨ ᱡᱚᱛᱚ ᱦᱚᱲ ᱜᱮ ᱥᱟᱵᱚᱫᱷᱟᱱ ᱛᱟᱦᱮᱱ ᱯᱮ᱾ ᱟᱨ ᱱᱚᱣᱟ ᱫᱚ ᱛᱟᱨ ᱢᱟᱱᱮ ᱡᱟᱣᱜᱮ ᱟᱵᱚ ᱫᱚᱵᱚᱱ ᱦᱮᱸᱫᱮ ᱦᱚᱲ ᱠᱟᱱᱟ, ᱚᱱᱟ ᱦᱤᱥᱟᱹᱵ ᱛᱮ ᱧᱮᱞᱮᱫ ᱠᱚᱣᱟ ᱛᱚ᱾ ᱟᱫᱚ ᱚᱱᱟ ᱤᱭᱟᱹᱛᱮ ᱟᱵᱚ ᱦᱚᱸ ᱮᱱᱛᱮᱫ ᱚᱱᱟ ᱦᱮᱸᱫᱮ ᱢᱚᱱᱟᱱ ᱦᱚᱲ ᱫᱚᱵᱚᱱ ᱵᱟᱝ ᱠᱟᱱᱟ᱾ ᱚᱱᱟ ᱦᱤᱥᱟᱹᱵ ᱛᱮ ᱢᱟᱨᱥᱟᱞ ᱢᱚᱱ ᱛᱮᱜᱮ ᱵᱚᱱ ᱛᱟᱦᱮᱱᱟ᱾ ᱟᱨ ᱡᱮᱢᱚᱱ ᱞᱟᱦᱟ ᱛᱮᱱᱟᱜ ᱯᱚᱨᱤᱵᱮᱥ ᱠᱷᱚᱱ ᱟᱨᱦᱚᱸ ᱢᱚᱱ ᱠᱚᱫᱚ ᱵᱚᱱ ᱯᱷᱮᱞᱟᱣ ᱧᱚᱜ ᱛᱟᱵᱚᱱ, ᱯᱷᱟᱥᱟᱣ ᱧᱚᱜ ᱛᱟᱵᱚᱱ, ᱛᱟᱠᱤ ᱫᱟᱨᱟᱭ ᱫᱤᱱ ᱨᱮ ᱟᱨᱦᱚᱸ ᱢᱚᱡᱽ ᱛᱮᱵᱚᱱ ᱛᱟᱦᱮᱸ ᱫᱟᱲᱮᱭᱟᱜᱼᱟ᱾ ᱟᱨ ᱡᱚᱛᱚ ᱦᱚᱲ ᱜᱮ ᱦᱩᱸᱥᱤᱭᱟᱹᱨ ᱵᱚᱱ ᱛᱟᱦᱮᱱᱟ᱾ ᱢᱟ ᱢᱚᱡᱽ ᱛᱮ ᱛᱟᱦᱮᱱᱚᱜ ᱯᱮ᱾ ᱦᱳᱭ᱾ ᱛᱤᱱᱟᱹᱜ ᱠᱟᱛᱮ ᱢᱮᱱᱟᱜᱼᱟ? 50,000 ᱨᱮᱭᱟᱜ ᱢᱮᱱᱟᱜᱼᱟ᱾ ᱢᱟᱛᱨᱚ 50,000᱾ ᱢᱟᱛᱨᱚ 50,000᱾ ᱵᱟᱹᱧ ᱯᱟᱹᱛᱭᱟᱹᱣ ᱞᱮᱱᱟ, ᱵᱟᱹᱧ ᱠᱩᱥᱤ ᱞᱮᱱᱟ᱾ ᱤᱧ ᱫᱚ ᱞᱟᱦᱟ ᱧᱚᱜ ᱛᱮᱜᱮ ᱟᱭᱢᱟ ᱰᱷᱮᱨ ᱞᱳᱱ ᱴᱟᱠᱟ ᱟᱹᱜᱩ ᱠᱟᱛᱮ ᱤᱧ ᱥᱩᱠᱨᱤᱧ ᱟᱹᱥᱩᱞᱮᱫ ᱠᱚᱣᱟ ᱟᱨ ᱚᱲᱟᱜ ᱫᱩᱣᱟᱹᱨ ᱦᱚᱸ ᱵᱮᱱᱟᱣ ᱮᱫᱟ, ᱡᱟᱛᱮ ᱟᱞᱮᱭᱟᱜ ᱜᱷᱟᱨᱚᱸᱡᱽ ᱢᱚᱡᱚᱜ, ᱦᱚᱲ ᱥᱚᱸᱜᱮ ᱞᱮ ᱡᱩᱨᱤᱜ᱾ ᱚᱱᱟᱛᱮ ᱟᱨ ᱛᱮᱦᱮᱧ ᱫᱚ ᱚᱱᱟ ᱠᱚ ᱵᱟᱹᱲᱤᱡ ᱠᱮᱫ ᱛᱮ ᱟᱨᱦᱚᱸ ᱢᱟᱛᱨᱚ 50,000 ᱠᱚ ᱮᱢᱟᱫ ᱞᱮᱭᱟ᱾ ᱤᱧ ᱫᱚ ᱚᱱᱠᱟ ᱵᱟᱹᱧ ᱠᱩᱥᱤ ᱞᱮᱱᱟ ᱥᱮ ᱪᱮᱫ ᱛᱮ, ᱱᱟ ᱤᱧ ᱫᱚ ᱚᱱᱟ ᱞᱳᱱ ᱴᱟᱠᱟ ᱜᱮ ᱪᱟᱸᱫᱳ ᱦᱤᱥᱟᱹᱵ ᱤᱧ ᱥᱩᱫᱷᱟ, ᱥᱩᱫᱷ ᱫᱟᱲᱮᱭᱟᱜᱼᱟ, ᱱᱟ ᱜᱤᱫᱽᱨᱟᱹ ᱜᱮ ᱠᱤᱛᱟᱹᱵ ᱠᱷᱟᱛᱟᱧ ᱠᱤᱨᱤᱧ ᱠᱚᱣᱟ, ᱰᱨᱮᱥ ᱤᱧ ᱠᱤᱨᱤᱧ ᱠᱚᱣᱟ, ᱱᱟ ᱚᱲᱟᱜ ᱫᱩᱣᱟᱹᱨ ᱤᱧ ᱡᱩᱛᱟ᱾ ᱚᱱᱟ ᱵᱩᱡᱷᱟᱹᱣ ᱯᱮ ᱟᱯᱮ᱾ ᱤᱧ ᱫᱚ ᱵᱟᱝ ᱛᱩᱞᱟᱹᱜ ᱞᱮᱠᱟᱧ ᱵᱩᱡᱷᱟᱹᱣᱮᱫ ᱠᱟᱱ ᱛᱮ ᱚᱱᱟᱛᱮ ᱤᱧ ᱫᱚ ᱟᱹᱰᱤ ᱫᱩᱠ ᱤᱧ ᱟᱹᱭᱠᱟᱹᱣ ᱮᱫᱟ᱾ ᱱᱚᱣᱟ ᱦᱚᱸ ᱵᱟᱝ ᱟᱛᱟᱝ ᱤᱧ ᱜᱚᱴᱟ ᱞᱮᱫᱟ᱾ ᱤᱫᱤ ᱠᱟᱜ ᱜᱤᱧ ᱜᱚᱴᱟ᱾ ᱦᱤᱡᱩᱜ ᱠᱟᱱᱟ ᱯᱮ? ᱚᱱᱟ ᱫᱚ ᱟᱯᱮ ᱜᱮ ᱵᱩᱡᱷᱟᱹᱣ ᱯᱮ, ᱟᱯᱮ ᱟᱹᱫᱟᱹᱭ ᱩᱰᱩᱠ ᱟᱞᱮᱭᱟ᱾ ᱟᱞᱮ ᱫᱚ ᱢᱤᱫ ᱯᱷᱮᱢᱮᱞᱤ 25 ᱞᱟᱠᱷ ᱞᱮ ᱫᱟᱹᱵᱤ ᱠᱟᱫᱟ᱾ ᱢᱟ ᱦᱤᱡᱩᱜ ᱯᱮ, ᱦᱚᱸ ᱫᱩᱣᱟᱹᱨ ᱴᱷᱮᱱ ᱢᱮᱱᱟᱜ ᱞᱮᱭᱟ᱾ ᱚᱱᱛᱮ ᱪᱮᱛᱟᱱ ᱥᱮᱫ ᱚᱱᱟ ᱢᱤᱫ ᱜᱷᱟᱹᱲᱤᱡ ᱞᱮ ᱪᱟᱞᱟᱣ ᱦᱤᱡᱩᱜᱼᱟ, 2 ᱞᱟᱠᱷ ᱢᱮᱱᱟᱜ ᱠᱚᱣᱟ᱾ ᱡᱮ ᱤᱱᱟᱹ ᱠᱚ ᱦᱩᱭ ᱵᱟᱲᱟᱭᱮᱱᱟ, ᱪᱮᱫ ᱦᱩᱭᱱᱟ ᱵᱟᱝ ᱦᱩᱭᱱᱟ ᱚᱱᱟ ᱦᱚᱸ ᱵᱟᱞᱮ ᱵᱟᱲᱟᱭᱟ, ᱵᱟᱞᱮ ᱥᱮᱱ ᱞᱮᱱᱟ ᱚᱸᱰᱮ ᱫᱚ᱾ ᱛᱚ ᱦᱮᱡ ᱵᱟᱲᱟᱭᱮᱱᱟ ᱠᱚ, ᱡᱟᱣᱨᱟ ᱵᱟᱲᱟᱭᱮᱱᱟᱞᱮ ᱮᱱᱛᱮᱫ ᱟᱞᱮ, ᱦᱚᱲ ᱠᱚᱠᱚ ᱞᱟᱹᱭᱫᱟ ᱮᱱᱛᱮᱫ ᱤᱭᱟᱹ ᱪᱮᱫ ᱵᱟᱝ ᱦᱩᱭ ᱠᱟᱱ ᱚᱱᱛᱮ ᱨᱮ ᱠᱟᱹᱢᱩᱜ ᱠᱟᱱᱟ ᱠᱚ ᱚᱱᱠᱟᱭ᱾ ᱟᱫᱚ 9ᱴᱟ ᱜᱟᱱ ᱵᱟᱡᱟᱣ ᱦᱩᱭᱱᱟ, ᱤᱱᱟᱹ ᱛᱟᱭᱚᱢ ᱯᱩᱞᱤᱥ ᱠᱚ ᱦᱮᱡ ᱮᱱᱟ᱾ ᱯᱩᱞᱤᱥ ᱠᱚ ᱦᱮᱡ ᱮᱱᱛᱮ ᱩᱱᱤ ᱚᱲᱟᱜ ᱦᱚᱲ ᱫᱚᱠᱚ ᱤᱫᱤ ᱠᱮᱫᱮᱭᱟ, ᱮᱱᱛᱮ ᱵᱟᱵᱟ ᱦᱚᱲ ᱫᱚ ᱤᱫᱤ ᱠᱮᱫᱮᱭᱟᱠᱚ ᱟᱨ ᱢᱮᱱ ᱠᱮᱫᱟ ᱠᱚ ᱤᱫᱤ ᱟᱹᱜᱩ ᱦᱚᱴᱚ ᱠᱟᱭᱟᱞᱮ ᱱᱟᱦᱟᱜ᱾ ᱴᱷᱤᱠ ᱜᱮ ᱚᱠᱟ ᱠᱚᱨᱮ ᱵᱟᱝ ᱠᱚ ᱟᱥᱮᱱ ᱟᱹᱪᱩᱨ ᱠᱮᱫᱮᱭᱟ ᱟᱨ ᱠᱚ ᱟᱹᱜᱩ ᱦᱚᱴᱚ ᱠᱮᱫᱮᱭᱟ ᱚᱲᱟᱜ ᱛᱮ᱾ ᱢᱤᱫ ᱜᱷᱟᱹᱲᱤ ᱜᱤᱛᱤᱡ ᱮᱱᱟᱞᱮ, ᱜᱤᱛᱤᱡ ᱠᱟᱛᱮ ᱛᱟᱭᱚᱢ ᱛᱮ ᱟᱨᱦᱚᱸ ᱩᱱᱠᱩ ᱯᱩᱞᱤᱥ ᱫᱚ ᱟᱨᱦᱚᱸ ᱠᱚ ᱦᱮᱡ ᱮᱱᱟ, ᱠᱚᱲᱟᱡᱷᱟᱲ ᱠᱷᱚᱱ ᱠᱚ ᱦᱮᱡ ᱮᱱᱟ ᱵᱚᱞᱮ᱾ 2ᱴᱟ ᱧᱤᱫᱟᱹ ᱠᱚ ᱦᱮᱡ ᱮᱱᱟ ᱠᱚᱲᱟᱡᱷᱟᱲ ᱠᱷᱚᱱ, ᱢᱮᱱ ᱠᱮᱫᱟ ᱤᱭᱟᱹ ᱤᱧ ᱫᱚ ᱠᱚᱲᱟᱡᱷᱟᱲ ᱠᱷᱚᱱ ᱤᱧ ᱦᱮᱡ ᱠᱟᱱᱟ, ᱧᱩᱛᱩᱢ ᱦᱚᱦᱚ ᱠᱟᱛᱮ ᱢᱮᱱ ᱠᱮᱫᱟ᱾ ᱯᱟᱠᱲᱟᱡᱷᱟᱲᱤ ᱤᱭᱟᱹ ᱠᱷᱚᱡ ᱤᱧ ᱦᱮᱡ ᱟᱠᱟᱱᱟ, ᱤᱭᱟᱹ ᱫᱮᱞᱟ ᱢᱤᱫ ᱜᱷᱟᱹᱲᱤ ᱛᱷᱟᱱᱟ ᱛᱮ, ᱚᱱᱠᱟ᱾ ᱢᱤᱫ ᱜᱷᱟᱹᱲᱤ ᱢᱮᱱ ᱛᱮᱠᱚ ᱤᱫᱤ ᱠᱮᱫᱮᱭᱟ ᱟᱨ ᱵᱟᱠᱚ ᱟᱹᱜᱩ ᱞᱮᱫᱮᱭᱟ ᱛᱮᱦᱮᱧ ᱦᱟᱹᱨᱤᱡ ᱵᱟᱹᱱᱩᱭᱟ ᱩᱱᱤ ᱫᱚ᱾ ᱤᱱᱟᱹ ᱫᱚᱥᱟᱨ ᱦᱤᱞᱳᱜ ᱪᱮᱫ ᱪᱤᱠᱟᱹᱭᱮᱱᱟ? ᱛᱟᱭᱚᱢ ᱛᱮᱢᱟ ᱮᱠᱫᱚᱢ ᱚᱲᱟᱜ ᱡᱮᱨᱮᱫ ᱠᱚ ᱮᱦᱚᱵ ᱮᱱᱟ ᱢᱩᱪᱟᱹᱫ᱾ ᱛᱟᱭᱚᱢ ᱛᱮ ᱪᱮᱫ ᱞᱮ ᱪᱤᱠᱟᱹᱭᱟ? ᱵᱟᱵᱟ ᱦᱚᱲ ᱢᱟ ᱵᱟᱹᱱᱩᱜ ᱠᱚᱣᱟ᱾ ᱟᱨ ᱮᱴᱟᱜ ᱮᱴᱟᱜ ᱠᱚᱨᱮᱱ ᱵᱟᱵᱟ ᱦᱚᱲ ᱦᱚᱸ ᱵᱟᱹᱱᱩᱜ ᱠᱚᱣᱟ ᱮᱱᱛᱮ᱾ ᱪᱮᱫ ᱮᱢ ᱢᱮᱱᱟ, ᱩᱱᱠᱩ ᱦᱚᱸ ᱟᱠᱚ ᱵᱟᱧᱪᱟᱣ ᱞᱟᱹᱜᱤᱫ᱾ ᱟᱞᱮ ᱫᱚ ᱚᱠᱚᱭ ᱵᱟᱧᱪᱟᱣ ᱞᱮᱭᱟ? ᱚᱱᱟ ᱛᱮᱞᱮ ᱫᱟᱹᱲ ᱠᱮᱫᱟ ᱟᱞᱮ ᱫᱚ᱾ ᱮᱠᱟ ᱦᱟᱱᱟ ᱥᱟᱨ ᱞᱮ ᱡᱟᱣᱨᱟᱭᱮᱱᱟ, ᱜᱟᱰᱟ ᱦᱟᱱᱟ ᱥᱟᱨ ᱨᱮ᱾ ᱚᱸᱰᱮ ᱦᱚᱸ ᱴᱷᱤᱠ ᱛᱮᱠᱚ ᱞᱟᱜᱟ ᱠᱮᱫ ᱞᱮᱭᱟ ᱱᱤᱪᱚᱜ᱾ ᱮᱠᱫᱚᱢ ᱛᱟᱨᱣᱟᱲᱤ ᱟᱱᱛᱮ, ᱦᱟᱹᱥᱩᱣᱟᱹ ᱟᱱᱛᱮ᱾ ᱟᱨ ᱯᱩᱞᱤᱥ ᱠᱚ ᱢᱮᱛᱟ ᱠᱚ ᱠᱟᱱᱟ, ᱤᱭᱟᱹ, ᱢᱟᱱᱟᱭᱮᱫ ᱠᱚᱣᱟ ᱠᱚ ᱮᱱᱛᱮᱫ, "ᱟᱞᱚᱯᱮ ᱚᱱᱠᱟᱭᱟ, ᱟᱞᱚᱯᱮ ᱚᱱᱠᱟᱭᱟ᱾" ᱯᱩᱞᱤᱥ ᱰᱷᱟᱠᱟ ᱤᱭᱟᱹ ᱠᱟᱛᱮ, ᱥᱟᱦᱟ ᱠᱟᱛᱮ ᱮᱠ ᱟᱞᱮ ᱴᱷᱮᱡ ᱠᱚ ᱫᱟᱹᱲ ᱤᱫᱤᱭᱮᱫᱟ᱾ ᱛᱤᱸᱜᱩ ᱫᱟᱨᱟᱢᱮᱫ ᱠᱚᱣᱟᱞᱮ, ᱮᱱ ᱨᱮᱦᱚᱸ ᱵᱟᱠᱚ ᱫᱟᱨᱟᱢᱚᱜ ᱠᱟᱱᱟ᱾ ᱢᱟ ᱫᱟᱹᱲ, ᱫᱟᱹᱲ ᱠᱮᱫᱟᱞᱮ ᱮᱱᱛᱮᱫ᱾ ᱫᱟᱹᱲ ᱠᱮᱫ ᱠᱷᱟᱡ ᱮᱠᱟ ᱛᱟᱦᱮᱸᱭᱮᱱᱟᱞᱮ ᱱᱤᱛ ᱦᱟᱹᱨᱤᱡ᱾ ᱛᱟᱦᱮᱸᱭᱮᱱ ᱠᱷᱟᱡ ᱛᱟᱭᱚᱢ ᱛᱮ ᱟᱨᱦᱚᱸ ᱯᱨᱚᱢᱤᱞᱟ ᱨᱟᱱᱤ ᱠᱚ ᱦᱚᱦᱚ ᱟᱫᱮᱭᱟ, ᱚᱠᱚᱭ ᱵᱟᱝ, ᱩᱱᱤ ᱠᱚ ᱦᱚᱦᱚ ᱟᱫᱮᱭᱟ᱾ ᱮᱱᱮ ᱢᱤᱫ ᱜᱷᱟᱹᱲᱤᱡ ᱩᱱᱤ ᱪᱮᱫ ᱠᱚᱭ ᱨᱚᱲ ᱵᱟᱲᱟ ᱠᱮᱫᱟ, ᱥᱟᱱᱛᱚᱱᱟ ᱠᱟᱜ ᱞᱮᱭᱟ, ᱟᱨ ᱚᱱᱟ ᱥᱠᱩᱞ ᱚᱲᱟᱜ ᱠᱚ ᱟᱹᱜᱩ ᱠᱮᱫ ᱞᱮᱭᱟ, ᱟᱨ ᱚᱸᱰᱮ ᱢᱮᱱᱟᱜ ᱞᱮᱭᱟ ᱛᱮᱦᱮᱧ ᱦᱟᱹᱨᱤᱡ᱾ ᱟᱨ ᱡᱮᱞ ᱨᱮ ᱢᱮᱱᱟᱜ ᱠᱚᱣᱟ ᱦᱚᱲ ᱫᱚ, ᱚᱠᱚᱭ ᱪᱷᱟᱰᱟᱣ ᱠᱚᱣᱟ ᱵᱟᱝ ᱪᱷᱟᱰᱟᱣ ᱠᱚᱣᱟ ᱚᱱᱟ ᱫᱚ ᱵᱟᱞᱮ ᱵᱩᱡᱷᱟᱹᱣ ᱫᱟᱲᱮᱭᱟᱜ ᱠᱟᱱᱟ᱾ ᱡᱟᱛᱮ ᱡᱮᱢᱚᱱ ᱯᱮ ᱜᱚᱲᱚᱜ᱾ ᱛᱚ ᱩᱱᱠᱩ ᱯᱟᱹᱦᱤᱞ ᱨᱮ ᱟᱞᱮ ᱟᱥᱟ ᱠᱚᱠᱲᱟᱡᱷᱟᱲ ᱰᱤᱥᱴᱨᱤᱠᱴ ᱠᱚᱢᱤᱴᱤ ᱥᱮᱱ ᱠᱷᱚᱱᱟᱜ ᱟᱯᱮ ᱥᱟᱝᱵᱟᱫᱤᱠ ᱵᱚᱭᱦᱟ ᱠᱚ ᱥᱟᱨᱦᱟᱣ ᱡᱚᱦᱟᱨ ᱞᱮ ᱮᱢᱟᱣᱟᱯᱮ ᱠᱟᱱᱟ᱾ ᱥᱟᱹᱨᱤᱜᱮ ᱟᱹᱰᱤ ᱵᱷᱟᱵᱽᱱᱟ ᱥᱮ ᱫᱩᱠ ᱨᱮᱱᱟᱜ ᱠᱟᱛᱷᱟ ᱥᱮ ᱜᱷᱚᱴᱚᱱᱟ ᱛᱮᱦᱮᱧ ᱵᱚᱱ ᱧᱮᱞ ᱫᱟᱲᱮ ᱠᱮᱭᱟ᱾ ᱪᱟᱞᱟᱣᱮᱱ 19 ᱛᱟᱹᱨᱤᱠᱷ ᱧᱤᱫᱟᱹ ᱢᱤᱫᱴᱮᱱ ᱱᱚᱣᱟ ᱠᱟᱹᱨᱤᱜᱟᱸᱣ ᱟᱛᱳ ᱨᱮ ᱢᱤᱫ ᱜᱷᱟᱨᱚᱸᱡᱽ ᱠᱷᱚᱱ ᱵᱟᱨᱭᱟ ᱰᱟᱝᱨᱟ ᱠᱤᱱ ᱠᱩᱢᱵᱽᱲᱩᱭᱮᱱᱟ᱾ ᱥᱚᱢᱚᱭ ᱛᱟᱦᱮᱸ ᱠᱟᱱᱟ 7:30 ᱵᱟᱡᱮ ᱠᱷᱚᱱ 8 ᱵᱟᱡᱮ ᱜᱟᱱ ᱚᱠᱛᱮ᱾ ᱛᱚ ᱩᱱᱠᱤᱱ ᱰᱟᱝᱨᱟ ᱥᱮᱸᱫᱽᱨᱟ ᱠᱤᱱ ᱞᱟᱹᱜᱤᱫ ᱜᱮ ᱚᱱᱟ ᱟᱛᱳ ᱨᱮᱱ ᱦᱚᱲ ᱠᱚ ᱩᱰᱩᱠ ᱞᱮᱱᱟ᱾ ᱟᱨ ᱩᱱ ᱡᱚᱠᱷᱮᱡ ᱜᱮ ᱚᱱᱟ ᱟᱛᱳ ᱨᱮ ᱢᱤᱫᱴᱮᱱ ᱥᱠᱚᱨᱯᱤᱭᱳ ᱜᱟᱹᱰᱤ ᱠᱚ ᱧᱮᱞ ᱛᱤᱭᱳᱜ ᱠᱮᱫᱟ, ᱵᱚᱞᱚ ᱠᱟᱱᱟ ᱢᱮᱱ ᱠᱟᱛᱮ᱾ ᱛᱚ ᱛᱮᱦᱮᱧᱟᱜ ᱫᱤᱱ ᱨᱮᱵᱚᱱ ᱧᱮᱞ ᱞᱮᱠᱷᱟᱱ ᱠᱚᱠᱲᱟᱡᱷᱟᱲ ᱰᱤᱥᱴᱨᱤᱠᱴ ᱨᱮ ᱰᱟᱝᱨᱟ ᱠᱩᱢᱵᱽᱲᱩᱣᱟᱜ ᱩᱯᱚᱫᱨᱚᱵ ᱟᱹᱰᱤ ᱨᱟᱸᱜᱟᱣ ᱡᱟᱹᱥᱛᱤ ᱟᱠᱟᱱᱟ᱾ ᱟᱨ ᱚᱱᱟᱛᱮ ᱦᱚᱲ ᱠᱟᱡᱟᱠ ᱠᱚ ᱮᱞᱟᱨᱴ ᱜᱮᱭᱟ ᱜᱚᱴᱟ ᱜᱮ᱾ ᱛᱮᱦᱮᱧ ᱱᱚᱣᱟ ᱮᱨᱤᱭᱟ ᱨᱮᱦᱚᱸ ᱞᱟᱦᱟ ᱫᱤᱱ ᱠᱚᱨᱮ ᱠᱷᱚᱱ ᱦᱚᱸ ᱟᱭᱢᱟ ᱰᱟᱝᱨᱟ ᱠᱚ ᱠᱩᱢᱵᱽᱲᱩ ᱟᱠᱟᱱᱟ᱾ ᱟᱨ ᱚᱱᱟ ᱪᱮᱛᱟᱱ ᱨᱮ ᱟᱭᱢᱟ ᱯᱨᱚᱥᱟᱥᱚᱱ ᱠᱚ ᱵᱟᱰᱟᱭ ᱦᱚᱪᱚ ᱟᱠᱟᱫ ᱠᱚᱣᱟ, ᱢᱮᱱᱠᱷᱟᱱ ᱱᱤᱛ ᱫᱷᱟᱹᱵᱤᱡ ᱛᱮ ᱠᱩᱢᱵᱽᱲᱩ ᱵᱟᱠᱚ ᱥᱟᱵ ᱫᱟᱲᱮ ᱟᱠᱟᱫ ᱠᱚᱣᱟ ᱟᱨ ᱡᱟᱦᱟᱱᱟᱜ ᱪᱮᱫ ᱦᱚᱸ ᱱᱮᱭᱟᱭ ᱵᱟᱠᱚ ᱧᱟᱢ ᱟᱠᱟᱫᱼᱟ᱾ ᱛᱚ ᱚᱱᱟ ᱤᱭᱟᱹᱛᱮ ᱦᱚᱲ ᱦᱚᱸ ᱡᱚᱠᱷᱚᱱ ᱠᱩᱢᱵᱽᱲᱩᱭᱮᱱᱟ ᱠᱚ, ᱥᱮᱸᱫᱽᱨᱟ ᱠᱚ ᱩᱰᱩᱠ ᱮᱱᱟ ᱟᱨ ᱩᱱ ᱡᱚᱠᱷᱚᱱ ᱥᱠᱚᱨᱯᱤᱭᱳ ᱜᱟᱹᱰᱤ ᱠᱚ ᱧᱮᱞ ᱠᱮᱫ ᱛᱮ ᱩᱱᱠᱩ ᱫᱚᱠᱚ ᱥᱚᱱᱫᱮᱦᱚ ᱠᱮᱫᱟ, ᱯᱟᱥᱮᱡ ᱜᱟᱹᱰᱤ ᱛᱮᱦᱚᱸ ᱠᱚ ᱵᱚᱞᱚᱜ ᱠᱟᱱᱟ ᱠᱩᱢᱵᱽᱲᱩ, ᱯᱟᱥᱮᱡ ᱠᱟᱱ ᱠᱚ᱾ ᱟᱫᱚ ᱚᱱᱟ ᱧᱮᱞ ᱠᱟᱛᱮ ᱜᱮ ᱵᱟᱨ ᱦᱚᱲ ᱫᱚ ᱰᱟᱦᱟᱨ ᱨᱮᱠᱤᱱ ᱛᱤᱸᱜᱩᱭᱮᱱᱟ, ᱡᱮᱢᱚᱱ ᱜᱟᱹᱰᱤ ᱠᱚ ᱛᱤᱸᱜᱩ ᱦᱚᱪᱚ ᱠᱚ ᱟᱨ ᱠᱚ ᱧᱮᱞ ᱠᱚ ᱪᱤᱞᱤ ᱠᱟᱱᱟ ᱠᱚ ᱵᱟᱝ ᱠᱟᱱᱟ ᱠᱚ, ᱠᱩᱢᱵᱽᱲᱩ ᱠᱟᱱᱟ ᱠᱚ ᱥᱮ ᱠᱚ ᱵᱟᱝ ᱠᱟᱱᱟ ᱥᱮ ᱢᱚᱡᱽ ᱦᱚᱲ ᱠᱟᱱᱟ ᱠᱚ᱾ ᱡᱚᱠᱷᱚᱱ ᱜᱟᱹᱰᱤ ᱠᱚ ᱥᱤᱜᱽᱱᱮᱞ ᱠᱚ ᱮᱢᱟᱣᱟᱫᱟ, ᱩᱱᱤ ᱜᱟᱹᱰᱤ ᱰᱨᱟᱭᱵᱷᱟᱨ ᱫᱚ, ᱥᱠᱚᱨᱯᱤᱭᱳ ᱰᱨᱟᱭᱵᱷᱟᱨ ᱫᱚ ᱜᱟᱹᱰᱤ ᱞᱟᱭᱤᱴ ᱮ ᱤᱲᱤᱡ ᱠᱮᱫᱟ ᱟᱨ ᱢᱚᱴᱟᱢᱩᱴᱤ 100 ᱠᱤᱞᱳᱢᱤᱴᱟᱨ ᱜᱟᱱ ᱟᱹᱰᱤ ᱥᱯᱤᱰ ᱮ ᱪᱟᱞᱟᱣ, 1 ᱠᱤᱞᱳᱢᱤᱴᱟᱨ ᱫᱚ ᱵᱟᱝ, 100 ᱢᱤᱴᱟᱨ ᱜᱟᱱ ᱟᱹᱰᱤ ᱥᱯᱤᱰ ᱮ ᱪᱟᱞᱟᱣ ᱠᱮᱫᱟ᱾ ᱛᱚ ᱩᱱ ᱚᱠᱛᱮ ᱨᱮᱜᱮ ᱩᱱᱠᱤᱱ ᱚᱠᱚᱭ ᱥᱤᱜᱽᱱᱟᱞ ᱠᱤᱱ ᱮᱢᱟᱣᱟᱫᱟ ᱛᱟᱦᱮᱱ, ᱩᱱᱠᱤᱱ ᱫᱚ ᱚᱸᱰᱮ ᱴᱷᱚᱠᱚᱨ ᱜᱩᱲᱫᱟᱹᱣ ᱦᱚᱴᱚ ᱠᱟᱜ ᱠᱟᱱᱟ ᱟᱨ ᱫᱟᱹᱲ ᱞᱟᱹᱜᱤᱫ ᱠᱩᱨᱩᱢᱩᱴᱩ ᱞᱮᱫᱟ, ᱢᱮᱱᱠᱷᱟᱱ ᱜᱟᱹᱰᱤ ᱫᱚᱭ ᱯᱟᱞᱴᱟᱣ ᱦᱚᱪᱚ ᱠᱮᱫᱟ᱾ ᱟᱨ ᱚᱸᱰᱮ ᱯᱟᱞᱴᱟᱣ ᱦᱚᱪᱚ ᱡᱚᱠᱷᱚᱱ ᱜᱮ ᱟᱵᱚᱨᱮᱱ ᱦᱚᱲ ᱦᱚᱸᱠᱚ ᱧᱤᱨ ᱫᱟᱨᱣᱟᱭᱮᱱᱟ᱾ ᱟᱨ ᱧᱤᱨ ᱫᱟᱨᱣᱟ ᱠᱟᱛᱮ ᱦᱳᱭ ᱢᱤᱫ ᱵᱟᱨ ᱛᱷᱟᱯᱟ ᱠᱚ ᱫᱟᱞ ᱠᱮᱫ ᱠᱚᱣᱟ᱾ ᱢᱮᱱᱠᱷᱟᱱ ᱱᱤᱛᱚᱜ ᱚᱱᱟᱜᱮ ᱢᱤᱫᱴᱮᱱ ᱨᱩᱯ ᱮ ᱦᱟᱛᱟᱣ ᱠᱮᱫᱟ ᱡᱮ ᱚᱸᱰᱮ ᱜᱮ ᱢᱤᱫᱴᱮᱱ ᱥᱯᱚᱴ ᱰᱮᱛᱷ ᱦᱩᱭᱱᱟ ᱵᱚᱲᱚ ᱵᱚᱭᱦᱟ, ᱛᱚ ᱡᱮ ᱦᱚᱲ ᱠᱚ ᱫᱟᱞ ᱜᱚᱡ ᱠᱮᱫᱮᱭᱟ ᱢᱮᱱ ᱠᱟᱛᱮ᱾ ᱢᱮᱱᱠᱷᱟᱱ ᱱᱤᱛ ᱦᱚᱸ ᱵᱟᱝ ᱥᱯᱚᱥᱴᱚ ᱠᱟᱱᱟ ᱡᱮ ᱩᱱᱤ ᱜᱟᱹᱰᱤ ᱯᱟᱞᱴᱟᱣ ᱮᱠᱥᱤᱰᱮᱱᱴ ᱛᱮ ᱯᱟᱥᱮᱡ ᱜᱚᱡ ᱟᱠᱟᱱ ᱥᱮ ᱦᱚᱲ ᱠᱚ ᱫᱟᱞ ᱜᱚᱡ ᱠᱮᱫᱮᱭᱟ ᱢᱮᱱ ᱠᱟᱛᱮ᱾ ᱚᱱᱟ ᱩᱪᱤᱛ ᱛᱚᱫᱚᱱᱛᱚ ᱦᱩᱭᱩᱜ ᱡᱟᱹᱨᱩᱲᱟ᱾ ᱡᱩᱫᱤ ᱦᱚᱲ ᱠᱚ ᱫᱟᱞ ᱜᱚᱡ ᱠᱮᱫᱮ ᱠᱷᱟᱡ ᱪᱮᱫᱟᱜ ᱟᱭᱤᱱ ᱦᱟᱛ ᱨᱮᱠᱚ ᱟᱹᱜᱩᱭᱮᱫᱟ? ᱟᱨ ᱡᱩᱫᱤ ᱮᱠᱥᱤᱰᱮᱱᱴ ᱛᱮ ᱜᱚᱡ ᱟᱠᱟᱱ ᱠᱷᱟᱡ ᱪᱮᱫᱟᱜ ᱦᱚᱲ ᱠᱚ ᱫᱚᱥ ᱦᱚᱪᱚᱜ ᱠᱟᱱᱟ? ᱟᱨ ᱫᱳᱥᱤ ᱫᱚ ᱫᱳᱥᱤ ᱜᱮᱵᱚᱱ ᱫᱚᱥ ᱠᱚᱣᱟ᱾ ᱛᱚ ᱚᱱᱟ ᱪᱮᱛᱟᱱ ᱨᱮ ᱡᱮᱢᱚᱱ ᱛᱚᱫᱚᱱᱛᱚ ᱦᱩᱭᱩᱜ, ᱥᱟᱶᱛᱮ ᱮᱱᱦᱤᱞᱳᱜ ᱟᱸᱜᱟᱭᱮᱱᱟ 20 ᱛᱟᱹᱨᱤᱠᱷ ᱱᱤᱱᱟᱹᱜ ᱯᱚᱨᱤᱵᱮᱥ ᱵᱟᱹᱲᱤᱡ ᱮᱱᱟ ᱡᱮ ᱛᱮᱦᱮᱧ ᱵᱩᱱᱥᱩᱣᱟᱜ ᱱᱮᱛᱨᱤᱛᱵ ᱛᱮ ᱚᱱᱟ ᱪᱮᱛᱟᱱ ᱨᱮ ᱢᱤᱫᱴᱮᱱ ᱦᱟᱝᱜᱟᱨ ᱥᱴᱨᱟᱭᱤᱠ ᱨᱳᱰ ᱵᱞᱚᱠ ᱠᱚ ᱩᱰᱩᱠ ᱮᱱᱟ᱾ ᱟᱨ ᱚᱱᱟ ᱨᱳᱰ ᱵᱞᱚᱠ ᱨᱮ ᱱᱤᱱᱟᱹᱜ ᱯᱚᱨᱤᱥᱛᱷᱤᱛᱤ ᱵᱟᱹᱲᱤᱡ ᱮᱱᱟ ᱡᱮ ᱛᱮᱦᱮᱧ ᱡᱟᱹᱛᱤᱜᱚᱛ ᱥᱚᱝᱜᱷᱚᱨᱥᱚ ᱨᱮᱱᱟᱜ ᱢᱤᱫᱴᱮᱱ ᱨᱩᱯ ᱮ ᱦᱟᱛᱟᱣ ᱠᱮᱫᱟ᱾ ᱛᱮᱦᱮᱧ ᱚᱱᱟ ᱵᱩᱱᱥᱩᱣᱟᱜ ᱱᱮᱛᱨᱤᱛᱵ ᱛᱮ ᱚᱠᱟᱴᱟᱜ ᱠᱟᱹᱢᱤ ᱦᱩᱭᱮᱱ, ᱚᱱᱟ ᱫᱷᱤᱠᱠᱟᱨ ᱞᱮ ᱮᱢᱟᱣᱟᱜ ᱠᱟᱱᱟ ᱟᱞᱮ ᱟᱥᱟ ᱥᱮᱱ ᱠᱷᱚᱱ, ᱡᱮ ᱵᱩᱱᱥᱩᱣᱟᱜ ᱱᱮᱛᱨᱤᱛᱵ ᱛᱮ ᱥᱮ ᱩᱱᱠᱩ ᱜᱮ ᱚᱰᱟᱨ ᱠᱚ ᱮᱢᱟᱜ ᱠᱚ ᱛᱟᱦᱮᱱᱟ ᱦᱚᱲᱟᱜ ᱚᱲᱟᱜ ᱡᱮᱨᱮᱫ ᱞᱟᱹᱜᱤᱫ, ᱡᱮᱢᱚᱱ ᱟᱹᱰᱤ ᱩᱥᱟᱹᱨᱟ BTC government ᱥᱟᱶᱛᱮ BTC ᱯᱨᱚᱥᱟᱥᱚᱱ ᱟᱨ ᱟᱥᱟᱢ ᱥᱚᱨᱠᱟᱨ ᱱᱚᱣᱟ ᱪᱮᱛᱟᱱ ᱨᱮ ᱡᱮᱢᱚᱱ ᱠᱚ ᱛᱚᱫᱚᱱᱛᱚᱭ, ᱡᱮᱢᱚᱱ ᱟᱹᱰᱤ ᱩᱥᱟᱹᱨᱟ ᱩᱱᱠᱩᱣᱟᱜ ᱵᱩᱱᱥᱩᱣᱟᱜ ᱱᱮᱛᱨᱤᱛᱵ ᱛᱮ ᱚᱠᱟᱴᱟᱜ ᱯᱨᱳᱜᱨᱟᱢ ᱦᱩᱭ ᱞᱮᱱᱟ ᱟᱨ ᱚᱱᱟ ᱦᱚᱛᱮᱛᱮ ᱱᱤᱛᱚᱜ ᱦᱚᱲᱟᱜ ᱚᱲᱟᱜ ᱡᱮᱨᱮᱫ ᱠᱟᱱ, ᱚᱱᱟᱨᱮ ᱛᱚᱫᱚᱱᱛᱚ ᱠᱟᱛᱮ ᱡᱮᱢᱚᱱ ᱩᱱᱠᱩ ᱠᱚ ᱮᱨᱮᱥᱴ ᱠᱚ᱾ ᱥᱟᱶᱛᱮ ᱛᱮᱦᱮᱧ ᱟᱞᱮᱭᱟᱜ ᱵᱟᱰᱟᱭ ᱞᱮᱠᱟᱛᱮ ᱛᱮᱦᱮᱧ ᱫᱚᱠᱠᱷᱤᱱ ᱠᱟᱹᱨᱤᱜᱟᱸᱣ ᱨᱮ ᱢᱚᱴᱟᱢᱩᱴᱤ 26 ᱴᱤ ᱜᱟᱱ ᱚᱲᱟᱜ ᱞᱚ ᱠᱟᱱᱟ᱾ ᱛᱮᱦᱮᱧ ᱚᱠᱟᱴᱟᱜ ᱚᱸᱰᱮᱱ ᱠᱚ ᱦᱚᱲᱟᱜ ᱞᱟᱹᱭ ᱞᱮᱠᱟᱛᱮ ᱚᱱᱟ ᱚᱠᱟᱴᱟᱜ ᱚᱲᱟᱜ ᱨᱮᱱᱟᱜ ᱠᱷᱚᱭ ᱠᱷᱚᱛᱤ ᱦᱩᱭ ᱠᱟᱱᱟ, ᱚᱱᱟ ᱩᱪᱤᱛ ᱛᱚᱫᱚᱱᱛᱚ ᱦᱩᱭᱩᱜ ᱡᱟᱹᱨᱩᱲᱟ ᱟᱨ ᱚᱱᱟ ᱠᱷᱚᱛᱤ ᱯᱩᱨᱚᱱ ᱧᱟᱢ ᱡᱟᱹᱨᱩᱲᱟ᱾ ᱥᱟᱶᱛᱮ ᱚᱠᱚᱭ ᱠᱚ ᱡᱮᱨᱮᱫ ᱟᱠᱟᱫᱼᱟ ᱩᱱᱠᱩ ᱦᱚᱲ ᱟᱹᱰᱤ ᱩᱥᱟᱹᱨᱟ ᱠᱚᱨᱟᱭᱚᱛᱛᱚ ᱠᱚ ᱡᱟᱹᱨᱩᱲᱟ᱾ ᱠᱟᱨᱚᱱ ᱱᱚᱣᱟ ᱤᱭᱟᱹ ᱛᱮᱜᱮ ᱡᱮᱦᱮᱛᱩ ᱚᱠᱟᱴᱟᱜ ᱮᱠᱥᱤᱰᱮᱱᱴ ᱰᱮᱛᱷ ᱥᱮ ᱫᱟᱞ ᱜᱚᱡ ᱦᱩᱭᱱᱟ, ᱫᱟᱞ ᱛᱮ ᱜᱚᱡ ᱦᱩᱭᱱᱟ, ᱚᱱᱟ ᱱᱤᱭᱮᱛᱮ ᱞᱚᱜᱮ ᱞᱚᱜᱮ ᱮᱱᱦᱤᱞᱳᱜ ᱯᱨᱚᱥᱟᱥᱚᱱ 18 ᱡᱚᱱ ᱦᱚᱲ ᱠᱚ ᱮᱨᱮᱥᱴ ᱠᱟᱜ ᱠᱚᱣᱟ᱾ ᱛᱚ ᱥᱚᱢᱚᱥᱥᱟ ᱢᱟ ᱚᱸᱰᱮ ᱜᱮ ᱠᱞᱳᱡᱽ ᱱᱟ᱾ ᱡᱟᱹᱛᱤᱜᱚᱛ ᱨᱮ ᱤᱫᱤ ᱨᱮᱱᱟᱜ ᱪᱮᱫ ᱡᱟᱹᱨᱩᱲ ᱛᱟᱦᱮᱸ ᱠᱟᱱᱟ? ᱛᱮᱦᱮᱧ ᱡᱟᱹᱛᱤᱜᱚᱛ ᱨᱮ ᱪᱮᱫᱟᱜ ᱠᱚ ᱤᱫᱤ ᱠᱮᱫᱟ? ᱛᱮᱦᱮᱧ ᱦᱚᱲ ᱦᱚᱸᱠᱚ ᱮᱨᱮᱥᱴ ᱠᱟᱜ ᱠᱚᱣᱟ, ᱟᱨᱦᱚᱸ ᱡᱟᱹᱛᱤᱜᱚᱛ ᱨᱮᱠᱚ ᱤᱫᱤ ᱠᱮᱫᱟ ᱡᱮ ᱤᱱᱟᱹᱜ ᱰᱷᱮᱨ ᱚᱲᱟᱜ ᱠᱚ ᱡᱮᱨᱮᱫ ᱠᱮᱫᱟ᱾ ᱱᱚᱣᱟ ᱪᱮᱛᱟᱱ ᱨᱮ ᱛᱚᱫᱚᱱᱛᱚ ᱦᱩᱭᱩᱜ ᱡᱟᱹᱨᱩᱲᱟ᱾ ᱥᱟᱶᱛᱮ ᱛᱤᱱᱟᱹᱜ 18 ᱡᱚᱱ ᱦᱚᱲ ᱠᱚ ᱮᱨᱮᱥᱴ ᱠᱟᱜ ᱠᱚ, ᱟᱹᱰᱤ ᱩᱥᱟᱹᱨᱟ ᱜᱮ ᱡᱮᱢᱚᱱ ᱠᱚ ᱩᱱᱠᱩ ᱠᱚ ᱟᱲᱟᱜ ᱠᱚ, ᱟᱨ ᱵᱟᱝᱠᱷᱟᱱ ᱱᱚᱣᱟ ᱪᱮᱛᱟᱱ ᱨᱮ ᱟᱥᱟ ᱵᱟᱭ ᱛᱷᱤᱨᱚᱜᱼᱟ᱾ ᱜᱚᱱᱚᱛᱟᱱᱛᱨᱤᱠ ᱵᱷᱟᱵᱮ ᱱᱚᱣᱟ ᱠᱷᱚᱱ ᱟᱨᱦᱚᱸ ᱞᱟᱹᱴᱩ ᱟᱱᱫᱳᱞᱚᱱ ᱦᱟᱛᱟᱣ ᱞᱟᱹᱜᱤᱫ ᱮ ᱵᱟᱫᱽᱫᱷᱚᱜᱼᱟ᱾ ᱨᱳᱰ ᱵᱞᱚᱠ ᱟᱥᱟᱢ ᱵᱚᱱᱫᱚ ᱦᱚᱦᱚᱭ ᱞᱟᱹᱜᱤᱫ ᱦᱚᱸᱭ ᱵᱟᱫᱽᱫᱷᱚᱜᱼᱟ, ᱟᱨ ᱩᱱᱠᱩ ᱡᱩᱫᱤ ᱵᱟᱠᱚ ᱟᱲᱟᱜ ᱞᱮᱠᱚ ᱠᱷᱟᱡ᱾ ᱦᱮᱸ, ᱚᱠᱚᱭ ᱫᱳᱥᱤ ᱠᱟᱱᱟ ᱠᱚ ᱩᱱᱠᱩ ᱡᱮᱢᱚᱱ ᱠᱚ ᱫᱳᱥᱤ ᱞᱮᱠᱟ ᱥᱟᱹᱡᱟᱹᱭ ᱠᱚ ᱧᱟᱢ, ᱢᱮᱱᱠᱷᱟᱱ ᱚᱠᱚᱭ ᱵᱤᱱ ᱫᱳᱥᱤ ᱦᱚᱲ ᱠᱚ ᱤᱫᱤ ᱟᱠᱟᱫ ᱠᱚ ᱩᱱᱠᱩ ᱡᱮᱢᱚᱱ ᱟᱹᱰᱤ ᱩᱥᱟᱹᱨᱟ ᱠᱚ ᱟᱲᱟᱜ ᱠᱚ᱾ ᱥᱟᱶᱛᱮ ᱮᱱᱦᱤᱞᱳᱜ ᱚᱠᱟᱴᱟᱜ ᱮᱠᱥᱤᱰᱮᱱᱴ ᱦᱩᱭ ᱞᱮᱱᱟ, ᱮᱠᱥᱤᱰᱮᱱᱴ ᱨᱮ ᱚᱠᱚᱭ ᱫᱚ ᱦᱚᱥᱯᱤᱴᱟᱞ ᱠᱚ ᱤᱫᱤ ᱞᱮᱫ ᱠᱤᱱᱟ ᱵᱟᱨ ᱦᱚᱲ, ᱩᱱᱠᱤᱱ ᱢᱩᱫᱽᱨᱮ ᱢᱤᱫ ᱦᱚᱲ ᱛᱮᱦᱮᱧ ᱵᱟᱹᱱᱩᱭᱟ ᱱᱚᱣᱟ ᱫᱷᱩᱲᱤ ᱫᱷᱟᱹᱨᱛᱤ ᱨᱮ᱾ ᱛᱚ ᱚᱠᱟᱴᱟᱜ ᱢᱟᱢᱞᱟ ᱦᱩᱭ ᱞᱮᱱᱟ, ᱩᱱᱠᱩ ᱨᱮᱱ ᱢᱤᱫ ᱦᱚᱲᱮ ᱰᱮᱛᱷ ᱮᱱᱟ, ᱟᱵᱚᱨᱮᱱ ᱦᱚᱸ ᱢᱤᱫ ᱦᱚᱲᱮ ᱰᱮᱛᱷ ᱮᱱᱟ, ᱥᱚᱢᱟᱱ ᱥᱚᱢᱟᱱ ᱜᱮ ᱦᱩᱭᱱᱟ᱾ ᱢᱮᱱᱠᱷᱟᱱ ᱩᱱᱤ ᱰᱮᱛᱷ ᱟᱠᱟᱱ ᱦᱚᱲ ᱪᱮᱛᱟᱱ ᱨᱮ ᱱᱤᱛ ᱫᱷᱟᱹᱵᱤᱡ ᱠᱟᱨᱣᱟᱭ ᱟᱹᱣᱨᱤ ᱦᱩᱭᱩᱜᱼᱟ ᱥᱮ ᱱᱮᱭᱟᱭ ᱟᱹᱣᱨᱤ ᱧᱟᱢᱟ᱾ ᱩᱱᱤ ᱦᱚᱲ ᱟᱹᱰᱤ ᱩᱥᱟᱹᱨᱟ ᱱᱮᱭᱟᱭ ᱧᱟᱢ ᱥᱟᱶᱛᱮ ᱩᱱᱤ ᱰᱮᱛᱷ ᱟᱠᱟᱱ ᱦᱚᱲ ᱩᱱᱠᱩ ᱜᱷᱟᱨᱚᱸᱡᱽ ᱨᱮᱱ ᱡᱮᱢᱚᱱ ᱩᱪᱤᱛ ᱠᱷᱚᱛᱤᱯᱩᱨᱚᱱ ᱠᱚ ᱧᱟᱢ, ᱥᱟᱶᱛᱮ ᱚᱠᱚᱭᱴᱟᱜ ᱫᱚ ᱴᱨᱤᱴᱢᱮᱱᱴ ᱪᱟᱞᱟᱜ ᱠᱟᱱᱟ ᱱᱤᱛᱚᱜ ᱜᱩᱣᱟᱦᱟᱴᱤ GNRC ᱨᱮ ᱢᱮᱱᱟᱭᱟ, ᱩᱱᱤ ᱡᱮᱢᱚᱱ ᱯᱨᱚᱯᱟᱨ ᱴᱨᱤᱴᱢᱮᱱᱴ ᱮ ᱧᱟᱢ ᱟᱨ ᱢᱚᱡᱽ ᱦᱤᱡᱩᱜ, ᱱᱚᱣᱟ ᱟᱸᱥ ᱞᱮ ᱫᱚᱦᱚᱭᱮᱫᱟ᱾ ᱱᱚᱣᱟ ᱪᱮᱛᱟᱱ ᱨᱮ ᱡᱮᱢᱚᱱ ᱟᱥᱟᱢ ᱥᱚᱨᱠᱟᱨ, BTC government ᱥᱟᱶᱛᱮ ᱟᱥᱟᱢ ᱯᱨᱚᱥᱟᱥᱚᱱ ᱡᱮᱢᱚᱱ ᱯᱚᱫᱚᱠᱷᱮᱯ ᱠᱚ ᱦᱟᱛᱟᱣ᱾ ᱟᱨ ᱚᱠᱟᱴᱟᱜ ᱱᱚᱜᱼᱚᱭ ᱚᱲᱟᱜ ᱠᱚ ᱞᱚ ᱟᱠᱟᱱ ᱥᱟᱶᱛᱮ ᱵᱤᱨᱥᱟ ᱠᱮᱢᱯ, ᱟᱥᱟ ᱚᱯᱷᱤᱥ, ᱟᱞᱮ ᱟᱥᱟ ᱚᱯᱷᱤᱥ ᱠᱷᱩᱵ ᱠᱚ ᱡᱮᱨᱮᱫ ᱠᱟᱜᱼᱟ, ᱟᱥᱟᱢ ᱥᱟᱱᱛᱟᱞᱤ ᱥᱟᱦᱤᱛᱛᱚ ᱥᱚᱵᱷᱟ ᱵᱷᱚᱵᱚᱱ ᱦᱚᱸᱠᱚ ᱡᱮᱨᱮᱫ ᱠᱟᱜᱼᱟ, ᱵᱤᱨᱥᱟ ᱢᱩᱱᱰᱟ ᱠᱚᱢᱯᱞᱮᱠᱥ ᱠᱚ ᱡᱮᱨᱮᱫ ᱠᱟᱜᱼᱟ, ᱵᱟᱹᱲᱤᱡ ᱠᱟᱜᱼᱟ ᱠᱚ, ᱱᱚᱣᱟ ᱠᱚ ᱪᱮᱛᱟᱱ ᱨᱮ ᱡᱮᱢᱚᱱ ᱩᱪᱤᱛ ᱠᱷᱚᱛᱤᱯᱩᱨᱚᱱ ᱠᱚ ᱮᱢᱚᱜ᱾ ᱛᱚ ᱱᱚᱣᱟ ᱜᱮ ᱟᱞᱮ BTC ᱥᱚᱨᱠᱟᱨ ᱥᱮ ᱟᱥᱟᱢ ᱥᱚᱨᱠᱟᱨ ᱫᱷᱤᱠᱠᱟᱨ ᱞᱮ ᱮᱢᱟᱭ ᱠᱟᱱᱟ᱾ 96 ᱨᱮ ᱢᱤᱫᱴᱮᱡ ᱜᱷᱚᱴᱚᱱᱟ ᱟᱹᱫᱤᱵᱟᱹᱥᱤ ᱥᱟᱶᱛᱮ ᱦᱩᱭᱱᱟ, 98 ᱨᱮ ᱢᱤᱫᱴᱮᱡ ᱦᱩᱭᱱᱟ, 2014 ᱨᱮ ᱦᱩᱭᱱᱟ, ᱟᱨᱦᱚᱸ ᱱᱚᱜᱼᱚᱭ ᱢᱤᱫᱴᱮᱡ ᱡᱟᱹᱛᱤᱜᱚᱛᱚ ᱥᱚᱝᱜᱷᱚᱨᱥᱚ ᱞᱮᱠᱟ 2026 ᱨᱮ ᱮᱦᱚᱵ ᱟᱠᱟᱱᱟ᱾ ᱡᱮᱢᱚᱱ ᱟᱹᱰᱤ ᱩᱥᱟᱹᱨᱟ ᱠᱚ ᱠᱚᱱᱴᱨᱳᱞ᱾ ᱟᱨ ᱪᱮᱫ ᱟᱞᱮ BTC ᱨᱮᱱ ᱱᱩᱠᱩ BTC ᱪᱟᱞᱟᱣ ᱵᱟᱱᱟᱣ ᱠᱚ ᱟᱞᱮ ᱟᱹᱫᱤᱵᱟᱹᱥᱤ ᱡᱟᱹᱛ ᱛᱤᱱᱟᱹᱜ ᱵᱟᱹᱲᱤᱡ ᱠᱚ ᱧᱮᱞᱮᱫ ᱞᱮᱭᱟ ᱥᱮ ᱥᱟᱱᱛᱟᱲ ᱡᱟᱹᱛ ᱛᱤᱱᱟᱹᱜ ᱵᱟᱹᱲᱤᱡ ᱠᱚ ᱧᱮᱞᱮᱫ ᱞᱮᱭᱟ, ᱡᱮ ᱵᱟᱨᱮ ᱵᱟᱨ ᱟᱞᱮ ᱠᱚ ᱴᱟᱨᱜᱮᱴ ᱮᱫ ᱞᱮ ᱠᱟᱱᱟ᱾ ᱛᱮᱦᱮᱧ ᱡᱩᱫᱤ ᱟᱞᱮ ᱩᱱᱟᱹᱜ ᱜᱮ ᱵᱟᱹᱲᱤᱡ ᱠᱚ ᱧᱮᱞᱮᱫ ᱞᱮ ᱠᱷᱟᱱ, ᱡᱮᱢᱚᱱ ᱟᱞᱮ ᱱᱚᱣᱟ ᱥᱤᱠᱥ ᱥᱤᱰᱩᱞ ᱠᱷᱚᱱ ᱟᱞᱮ ᱠᱚ ᱚᱪᱚᱜ ᱞᱮ, ᱟᱞᱮᱭᱟᱜ ᱦᱟᱥᱟ ᱡᱟᱭᱜᱟ ᱫᱚ ᱡᱮᱢᱚᱱ ᱟᱞᱚ ᱠᱚ ᱚᱪᱚᱜ ᱞᱮ, ᱚᱪᱚᱜ ᱛᱟᱞᱮ, ᱟᱞᱮᱭᱟᱜ ᱦᱟᱥᱟ ᱡᱟᱭᱜᱟ ᱫᱚ ᱦᱟᱥᱟ ᱡᱟᱭᱜᱟ ᱜᱮ ᱛᱟᱦᱮᱱᱟ, ᱢᱮᱱᱠᱷᱟᱱ ᱥᱤᱠᱥ ᱥᱤᱰᱩᱞ ᱠᱷᱚᱱ ᱡᱮᱢᱚᱱ ᱟᱞᱚ ᱠᱚ ᱚᱪᱚᱜ ᱞᱮ, ᱟᱠᱚ ᱢᱚᱛᱚᱡ ᱛᱟᱦᱮᱱ ᱥᱟᱱᱟᱭᱮᱫ ᱠᱚᱣᱟ, ᱥᱤᱢᱯᱤ ᱨᱮ ᱛᱟᱦᱮᱱ ᱥᱟᱱᱟᱭᱮᱫ ᱠᱚᱣᱟ, ᱡᱮᱢᱚᱱ ᱟᱠᱚ ᱢᱚᱛᱚᱡ ᱠᱚ ᱛᱟᱦᱮᱱ᱾ ᱟᱨ ᱡᱩᱫᱤ ᱟᱥᱟᱢ ᱥᱚᱨᱠᱟᱨ ᱥᱮ BTC ᱥᱚᱨᱠᱟᱨ ᱦᱚᱸ ᱡᱩᱫᱤ ᱱᱚᱣᱟ ᱱᱤᱭᱚᱱᱛᱨᱚᱱ ᱵᱟᱭ ᱫᱟᱲᱮᱭᱟᱜ ᱠᱟᱱ ᱠᱷᱟᱱ, ᱟᱞᱮ ᱞᱮ ᱟᱹᱯᱤᱞᱟ ᱡᱮᱢᱚᱱ ᱨᱟᱥᱴᱨᱚᱯᱚᱛᱤ ᱥᱟᱥᱚᱱ ᱦᱩᱭᱩᱜ, ᱡᱮᱢᱚᱱ ᱵᱟᱨᱮ ᱵᱟᱨ ᱮᱱᱨᱮᱦᱚᱸ ᱱᱚᱝᱠᱟᱱᱟᱜ ᱜᱷᱚᱴᱚᱱᱟ ᱱᱚᱰᱮ ᱟᱞᱚ ᱦᱩᱭᱩᱜ, ᱨᱟᱥᱴᱨᱚᱯᱚᱛᱤ ᱥᱟᱥᱚᱱ ᱦᱩᱭ ᱦᱚᱪᱚ ᱜᱮ, ᱚᱱᱟ ᱞᱮ ᱟᱹᱯᱤᱞᱟ᱾ ᱡᱩᱫᱤ ᱵᱟᱭ ᱱᱤᱭᱚᱱᱛᱨᱚᱱ ᱫᱟᱲᱮᱭᱟᱜ ᱠᱟᱱ ᱠᱷᱟᱱ, ᱟᱨ ᱡᱩᱫᱤ ᱱᱤᱭᱚᱱᱛᱨᱚᱱᱚᱜ ᱠᱟᱱ ᱠᱷᱟᱱ, ᱡᱮᱢᱚᱱ ᱟᱹᱰᱤ ᱩᱥᱟᱹᱨᱟᱭ ᱱᱤᱭᱚᱱᱛᱨᱚᱱ᱾ ᱠᱟᱨᱚᱱ ᱱᱚᱣᱟ ᱜᱮ ᱟᱞᱮ ᱞᱮ ᱫᱩᱠ ᱞᱮ ᱯᱨᱚᱠᱟᱥ ᱫᱟ᱾ ᱚᱠᱟ ᱦᱤᱞᱳᱜ 20 ᱛᱟᱹᱨᱤᱠᱷ ᱱᱚᱰᱮᱱᱟᱜ ᱥᱚᱢᱚᱥᱥᱟ ᱟᱹᱰᱤ ᱞᱟᱹᱴᱩ ᱥᱮᱸᱜᱮᱞ ᱡᱩᱞ ᱮᱱᱟ, ᱵᱟᱨᱚᱝᱵᱟᱨ ᱯᱩᱞᱤᱥ ᱯᱨᱚᱥᱟᱥᱚᱱ ᱥᱟᱶ ᱟᱞᱮ ᱞᱮ ᱜᱟᱯᱟᱞᱢᱟᱨᱟᱜ ᱠᱟᱱᱟ, ᱮᱰᱤᱥᱚᱱᱟᱞ SP, DSP, ADC ᱠᱚ ᱥᱟᱶ ᱵᱟᱨᱚᱝᱵᱟᱨ ᱟᱞᱮ ᱞᱮ ᱜᱟᱯᱟᱞᱢᱟᱨᱟᱜ ᱠᱟᱱᱟ ᱯᱷᱳᱱ ᱛᱮ, ᱟᱨ ᱵᱟᱨᱮ ᱵᱟᱨ ᱞᱮ ᱢᱮᱱ ᱠᱟᱜ ᱠᱚᱣᱟ ᱡᱮ ᱚᱸᱰᱮᱱᱟᱜ ᱯᱚᱨᱤᱥᱛᱷᱤᱛᱤ ᱵᱟᱹᱲᱤᱡᱚᱜ ᱠᱟᱱᱟ, ᱡᱮᱢᱚᱱ ᱯᱮ ᱠᱚᱱᱴᱨᱳᱞ, ᱱᱤᱭᱚᱱᱛᱨᱚᱱ, ᱡᱮᱢᱚᱱ ᱡᱟᱹᱛᱤᱜᱚᱛ ᱨᱮ ᱟᱞᱚ ᱪᱟᱞᱟᱜ᱾ ᱛᱮᱦᱮᱧ ᱚᱱᱟ ᱢᱮᱱ ᱛᱩᱞᱩᱡ ᱦᱚᱸ ᱩᱱᱠᱩ ᱠᱚ ᱛᱟᱦᱮᱱ ᱛᱩᱞᱩᱡ ᱦᱚᱸ, ᱵᱷᱤᱰᱤᱭᱳ ᱛᱮ ᱯᱷᱩᱴᱮᱡᱽ ᱨᱮᱠᱚ ᱧᱮᱞᱚᱜ ᱠᱟᱱᱟ, ᱩᱱᱠᱩ ᱠᱚ ᱛᱟᱦᱮᱱ ᱛᱩᱞᱩᱡ ᱦᱚᱸ ᱩᱱᱠᱩ ᱡᱮ ᱩᱱᱟᱹᱜ ᱰᱷᱮᱨ ᱚᱲᱟᱜ ᱠᱚ ᱡᱮᱨᱮᱫ ᱠᱮᱫ ᱥᱟᱦᱚᱥ ᱚᱠᱟ ᱠᱷᱚᱱ ᱠᱚ ᱧᱟᱢ ᱠᱮᱫᱟ? ᱟᱞᱮ ᱱᱚᱰᱮ ᱥᱚᱱᱫᱮᱦᱚ ᱢᱮᱱᱟᱜ ᱛᱟᱞᱮᱭᱟ, ᱱᱚᱰᱮ ᱨᱟᱡᱽᱱᱳᱭᱛᱤᱠ ᱥᱚᱲᱚᱡᱚᱱᱛᱨᱚ ᱢᱮᱱᱟᱜᱼᱟ ᱢᱮᱱ ᱠᱟᱛᱮ᱾ ᱡᱮᱢᱚᱱ ᱱᱚᱣᱟ ᱠᱚ ᱟᱞᱚ ᱦᱩᱭᱩᱜ, ᱥᱚᱵ ᱥᱚᱢᱚᱭ ᱨᱟᱡᱽᱱᱳᱭᱛᱤᱠ ᱥᱚᱲᱚᱡᱚᱱᱛᱨᱚ ᱟᱞᱚ ᱠᱚ ᱪᱟᱞᱟᱣ, ᱟᱨ ᱵᱟᱠᱷᱟᱱ ᱛᱮᱦᱮᱧ ᱱᱚᱣᱟ ᱠᱷᱚᱱ ᱞᱟᱹᱴᱩ ᱥᱮᱸᱜᱮᱞ ᱡᱩᱞᱩᱜ ᱨᱮᱱᱟᱜ ᱥᱚᱢᱵᱷᱚᱵᱚᱱᱟ ᱛᱟᱦᱮᱸ ᱫᱟᱲᱮᱭᱟᱜᱼᱟ᱾ ᱠᱟᱨᱚᱱ ᱥᱚᱵ ᱥᱚᱢᱚᱭ ᱢᱤᱫᱴᱮᱱ ᱵᱚᱰᱟ ᱵᱤᱧ ᱡᱟᱦᱟᱸ ᱛᱤᱱᱟᱹᱜ ᱵᱟᱠᱚ ᱡᱚᱡᱚᱢ, ᱥᱚᱵ ᱥᱚᱢᱚᱭ ᱩᱱᱤᱢ ᱵᱩᱥᱠᱩᱭ ᱠᱷᱟᱡ ᱮ ᱥᱚᱜᱟᱜ ᱢᱮ ᱜᱮᱭᱟ᱾ ᱛᱮᱦᱮᱧ ᱚᱱᱠᱟ ᱦᱩᱭ ᱫᱟᱲᱮᱭᱟᱜᱼᱟ᱾ ᱚᱱᱟ ᱤᱭᱟᱹᱛᱮ ᱡᱮᱢᱚᱱ ᱚᱱᱠᱟ ᱟᱞᱚ ᱦᱩᱭᱩᱜ, ᱚᱱᱟ ᱵᱟᱨᱮ ᱵᱟᱨ ᱟᱞᱮ ᱵᱤᱴᱤᱥᱤ ᱯᱨᱚᱥᱟᱥᱚᱱ ᱟᱨ ᱵᱤᱴᱤᱥᱤ ᱜᱚᱨᱢᱮᱱᱴ ᱞᱮ ᱮᱢᱟᱭ ᱠᱟᱱᱟ, ᱟᱨ ᱥᱟᱶᱛᱮ ᱟᱥᱟᱢ ᱥᱚᱨᱠᱟᱨ ᱦᱚᱸᱞᱮ ᱮᱢᱟᱭ ᱠᱟᱱᱟ᱾ ᱟᱨ ᱟᱵᱚᱨᱮᱱ ᱟᱹᱫᱤᱵᱟᱹᱥᱤ ᱨᱟᱡᱽ ᱠᱚ ᱜᱚᱴᱟ ᱡᱟᱭᱜᱟ ᱨᱮᱜᱮ ᱱᱤᱭᱟᱹ ᱱᱮᱦᱚᱨ ᱞᱮ ᱫᱚᱦᱚᱭᱮᱫᱟ, ᱱᱤᱭᱟᱹ ᱚᱠᱛᱚ ᱨᱮᱠᱚ ᱡᱷᱩᱞᱠᱟᱹᱣᱮᱫ ᱵᱚᱱᱟ, ᱡᱮᱢᱚᱱ ᱫᱷᱳᱨᱡᱚ ᱵᱚᱱ ᱫᱚᱦᱚᱭ, ᱥᱚᱝᱡᱚᱢ ᱵᱚᱱ ᱫᱚᱦᱚᱭ᱾ ᱡᱮᱦᱮᱛᱩ ᱟᱵᱚ ᱵᱟᱨᱭᱟ ᱟᱠᱷᱚᱨ ᱨᱮᱱᱟᱜ ᱜᱟᱯᱟᱞᱢᱟᱨᱟᱣ ᱦᱚᱸ ᱪᱟᱞᱟᱜ ᱠᱟᱱᱟ, ᱥᱮ ᱚᱱᱟ ᱦᱚᱸᱵᱚᱱ ᱛᱷᱚᱲᱟ ᱫᱤᱱ ᱞᱟᱦᱟ ᱨᱮᱵᱚᱱ ᱟᱸᱡᱚᱢ ᱛᱤᱭᱳᱜ ᱞᱮᱫᱟ, ᱚᱱᱟ ᱠᱚ ᱢᱮᱴᱟᱨ ᱰᱟᱭᱵᱷᱟᱨᱴ ᱞᱟᱹᱜᱤᱫ ᱛᱮᱦᱚᱸ ᱱᱚᱣᱟ ᱠᱚ ᱡᱤᱱᱤᱥ ᱠᱚ ᱪᱤᱠᱟ ᱫᱟᱲᱮᱭᱟᱜᱼᱟ᱾ ᱚᱱᱟᱛᱮ ᱡᱮᱢᱚᱱ ᱛᱷᱚᱲᱟ ᱜᱟᱱ ᱫᱷᱳᱨᱡᱚ ᱦᱚᱸᱵᱚᱱ ᱫᱚᱦᱚᱭ, ᱡᱮᱢᱚᱱ ᱟᱹᱲᱤᱥᱟᱹᱲᱤ ᱫᱚ ᱡᱟᱦᱟᱱᱟᱜ ᱟᱞᱚᱵᱚᱱ ᱪᱤᱠᱟ ᱜᱚᱫ᱾ ᱦᱮᱸ, ᱢᱮᱱᱠᱷᱟᱱ ᱡᱩᱫᱤ ᱱᱤᱡᱮᱨᱟᱜ ᱚᱲᱟᱜ ᱫᱷᱟᱹᱵᱤᱡ ᱠᱚ ᱥᱮᱴᱮᱨᱚᱜ ᱠᱟᱱ ᱠᱷᱟᱱ ᱵᱟᱹᱭᱨᱤ ᱫᱟᱨᱟᱢ ᱠᱚ ᱨᱮᱱᱟᱜ ᱟᱵᱚᱣᱟᱜ ᱦᱚᱸ ᱤᱭᱟᱹ ᱫᱚ ᱢᱮᱱᱟᱜ ᱛᱟᱵᱚᱱ ᱜᱮᱭᱟ, ᱥᱮ ᱵᱟᱹᱭᱨᱤ ᱫᱚ ᱫᱟᱨᱟᱢ ᱠᱚ ᱡᱟᱹᱨᱩᱲ ᱛᱟᱵᱚᱱ ᱜᱮᱭᱟ᱾ ᱱᱤᱭᱟᱹ ᱠᱚ ᱱᱮᱦᱚᱨ ᱞᱮ ᱫᱚᱦᱚᱭᱟ, ᱢᱮᱱᱠᱷᱟᱱ ᱟᱹᱲᱤᱥᱟᱹᱲᱤ ᱡᱟᱦᱟᱱᱟᱜ ᱟᱞᱚᱯᱮ ᱪᱤᱠᱟᱭ ᱛᱟᱵᱚᱱᱟ᱾ ᱥᱟᱶᱛᱮ ᱱᱤᱭᱟᱹ ᱱᱮᱦᱚᱨ ᱞᱮ ᱫᱚᱦᱚᱭᱟ, ᱦᱟᱺᱰᱤ ᱧᱩ ᱠᱟᱛᱮ ᱧᱤᱫᱟᱹ ᱧᱩᱛ ᱟᱞᱚᱯᱮ ᱫᱟᱬᱟᱱ ᱛᱟᱵᱚᱱᱟ᱾ ᱥᱟᱶᱛᱮ ᱠᱚᱲᱟ ᱠᱚ ᱟᱹᱲᱤᱥᱟᱹᱲᱤ ᱧᱤᱫᱟᱹ ᱟᱞᱚᱯᱮ ᱫᱟᱬᱟᱱ ᱛᱟᱵᱚᱱᱟ, ᱟᱹᱣᱲᱤᱭᱟᱜ ᱛᱮ ᱮᱴᱟᱜ ᱡᱟᱭᱜᱟ ᱨᱮᱠᱚ ᱯᱷᱟᱸᱥᱟᱣ ᱜᱚᱫ ᱠᱚᱵᱚᱱᱟ, ᱚᱱᱟ ᱱᱮᱦᱚᱨ ᱞᱮ ᱫᱚᱦᱚᱭᱟ᱾ ᱮᱴᱞᱤᱥᱴ ᱢᱤᱫ ᱪᱟᱸᱫᱳ ᱜᱟᱱ ᱫᱷᱟᱹᱵᱤᱡ ᱡᱮᱢᱚᱱ ᱦᱟᱺᱰᱤ ᱧᱩ ᱯᱮ ᱠᱚᱢ ᱛᱟᱵᱚᱱᱟ, ᱟᱨ ᱦᱟᱺᱰᱤ ᱚᱠᱟ ᱠᱚᱨᱮ ᱜᱷᱟᱹᱴᱤ ᱢᱮᱱᱟᱜ ᱠᱷᱟᱱ ᱟᱵᱚ ᱦᱚᱲ ᱮᱨᱤᱭᱟ ᱨᱮ, ᱚᱱᱟ ᱠᱚ ᱡᱮᱢᱚᱱ ᱜᱟᱶᱵᱩᱲᱟ ᱠᱚᱴᱷᱮᱱ ᱟᱨ ᱤᱱᱴᱮᱞᱮᱠᱪᱩᱣᱟᱞ ᱠᱚᱴᱷᱮᱱ ᱱᱮᱦᱚᱨ ᱞᱮ ᱫᱚᱦᱚᱭᱮᱫᱟ, ᱚᱱᱟ ᱠᱚ ᱡᱮᱢᱚᱱ ᱯᱮ ᱛᱷᱚᱲᱟ ᱮᱨᱤᱭᱟ ᱨᱮᱯᱮ ᱠᱚᱱᱴᱨᱳᱞ ᱛᱟᱵᱚᱱᱟ, ᱟᱨ ᱚᱱᱠᱟᱛᱮ ᱡᱮᱢᱚᱱ ᱵᱤᱴᱤᱥᱤ ᱨᱮᱱᱟᱜ ᱯᱚᱨᱤᱵᱮᱥ ᱥᱟᱨᱮᱡ ᱫᱤᱱ ᱞᱟᱹᱜᱤᱫ ᱢᱚᱡᱽ ᱞᱟᱹᱜᱤᱫ ᱵᱚᱱ ᱠᱩᱨᱩᱢᱩᱴᱩᱭᱟ᱾ ᱱᱤᱭᱟᱹ ᱠᱚᱜᱮ ᱟᱞᱮ ᱟᱥᱟ ᱥᱮᱱ ᱠᱷᱚᱱ᱾ ᱢᱟᱲᱟᱝ ᱨᱮ ᱥᱟᱱᱟᱢ ᱠᱚ ᱡᱚᱦᱟᱨ᱾ ᱤᱧ ᱥᱨᱤ ᱥᱤᱱᱮᱥ ᱦᱮᱢᱵᱨᱚᱢ, AWDC ᱨᱮᱱ ᱤᱭᱟᱹ᱾ ᱛᱮᱦᱮᱧ ᱥᱟᱹᱨᱤᱜᱮ ᱠᱟᱨᱤᱜᱟᱸᱣ ᱨᱮ ᱚᱠᱟᱴᱟᱜ ᱜᱷᱚᱴᱚᱱᱟ ᱜᱷᱚᱴᱟᱣᱮᱱ, ᱥᱟᱹᱨᱤᱜᱮ ᱟᱹᱰᱤ ᱵᱷᱟᱵᱽᱱᱟ ᱟᱨ ᱫᱩᱠ ᱨᱮᱭᱟᱜ ᱜᱷᱚᱴᱚᱱᱟ ᱠᱟᱱ ᱜᱮᱭᱟ᱾ ᱪᱮᱫᱟᱜ ᱡᱮ ᱦᱚᱞᱟ ᱪᱟᱞᱟᱣᱮᱱ ᱧᱤᱫᱟᱹ ᱚᱠᱟᱴᱟᱜ ᱮᱠᱥᱤᱰᱮᱱᱴ, ᱯᱟᱹᱦᱤᱞ ᱨᱮ ᱵᱟᱨ ᱦᱚᱲ ᱠᱚ ᱮᱠᱥᱤᱰᱮᱱᱴ ᱞᱮᱫ ᱠᱤᱱᱟ᱾ ᱟᱨ ᱤᱱᱟᱹ ᱛᱟᱭᱚᱢ ᱦᱚᱭᱛᱳ ᱚᱸᱰᱮᱱᱟᱜ ᱚᱠᱟ ᱜᱷᱚᱴᱚᱱᱟ ᱦᱩᱭᱮᱱ, ᱚᱱᱟ ᱡᱟᱭᱜᱟ ᱨᱮ ᱦᱚᱭᱛᱳ ᱛᱟᱭᱚᱢ ᱛᱮ ᱜᱟᱹᱰᱤ ᱫᱚ ᱡᱟᱦᱟᱸ ᱞᱮᱠᱟ ᱛᱮᱠᱚ ᱟᱴᱠᱟᱣ ᱞᱮᱫᱼᱟ, ᱟᱴᱠᱟᱣ ᱠᱟᱛᱮ ᱢᱮᱱᱠᱷᱟᱱ ᱦᱚᱲᱟᱜ ᱨᱟᱸᱜᱟᱣ ᱥᱩᱨᱩᱠ ᱛᱮ ᱦᱚᱭᱛᱳ ᱠᱚ ᱡᱮᱨᱮᱫ ᱮᱫᱟ᱾ ᱢᱮᱱᱠᱷᱟᱱ ᱚᱱᱟ ᱫᱚ ᱢᱤᱫ ᱥᱮᱫ ᱞᱮᱠᱟ ᱛᱮᱵᱚᱱ ᱢᱮᱱ ᱞᱮᱠᱷᱟᱡ ᱫᱚ ᱟᱹᱰᱤ ᱵᱟᱹᱲᱤᱡ ᱜᱮ ᱦᱩᱭᱱᱟ᱾ ᱚᱱᱠᱟ ᱫᱚ ᱦᱩᱭᱩᱜ ᱡᱟᱹᱨᱩᱲ ᱵᱟᱝ ᱛᱟᱦᱮᱸ ᱠᱟᱱᱟ᱾ ᱦᱚᱭᱛᱳ ᱩᱥᱟᱹᱨᱟ ᱜᱮ ᱥᱩᱨ ᱨᱮ ᱛᱷᱟᱱᱟ ᱢᱮᱱᱟᱜᱼᱟ, ᱛᱷᱟᱱᱟ ᱨᱮ ᱮᱱᱴᱨᱤ ᱡᱟᱹᱨᱩᱲ ᱛᱟᱦᱮᱸ ᱠᱟᱱᱟ, ᱥᱮ ᱯᱷᱳᱱ ᱡᱟᱹᱨᱩᱲ ᱛᱟᱦᱮᱸ ᱠᱟᱱᱟ, ᱥᱮ ᱜᱟᱹᱰᱤ ᱱᱟᱢᱵᱟᱨ ᱠᱚ ᱧᱮᱞ ᱩᱨᱩᱢ ᱠᱟᱛᱮ ᱦᱚᱭᱛᱳ ᱯᱷᱳᱱ ᱠᱟᱛᱮ ᱩᱥᱟᱹᱨᱟ ᱱᱚᱣᱟ ᱨᱮᱭᱟᱜ ᱩᱪᱤᱛ ᱛᱚᱫᱚᱱᱛᱚ ᱦᱩᱭᱩᱜ ᱡᱟᱹᱨᱩᱲ ᱛᱟᱦᱮᱸ ᱠᱟᱱᱟ᱾ ᱢᱮᱱᱠᱷᱟᱱ ᱵᱷᱩᱞ ᱵᱚᱥᱚᱛᱚ ᱦᱚᱞᱟ ᱟᱹᱰᱤ ᱢᱟᱨᱟᱝ ᱢᱤᱫᱴᱮᱱ ᱫᱩᱨᱞᱚᱭ ᱥᱮ ᱚᱱᱠᱟᱱᱟᱜ ᱚᱯᱨᱤᱛᱤᱠᱚᱨ ᱜᱷᱚᱴᱚᱱᱟ ᱜᱷᱚᱴᱟᱣᱱᱟ᱾ ᱟᱫᱚ ᱱᱚᱣᱟ ᱫᱚ ᱥᱟᱹᱨᱤᱜᱮ ᱟᱵᱚ ᱥᱟᱱᱛᱷᱟᱞ ᱥᱮ ᱟᱹᱫᱤᱵᱟᱹᱥᱤ ᱠᱚ ᱛᱟᱞᱟᱨᱮ ᱵᱟ ᱵᱚᱨᱚ ᱵᱚᱭᱦᱟ ᱠᱚ ᱛᱟᱞᱟᱨᱮ ᱟᱹᱰᱤ ᱢᱟᱨᱟᱝ ᱢᱤᱫᱴᱮᱱ ᱦᱤᱝᱥᱟᱛᱢᱚᱠ ᱞᱮᱠᱟ ᱜᱮ ᱧᱮᱞ ᱮᱱᱟ᱾ ᱛᱚ ᱱᱚᱣᱟ ᱨᱮ ᱥᱟᱹᱨᱤᱜᱮ ᱛᱮᱦᱮᱧ ᱚᱱᱟ ᱠᱚ ᱥᱮᱫ ᱞᱮᱠᱟᱛᱮ ᱛᱮᱦᱮᱧᱟᱜ ᱫᱤᱱ ᱨᱮ ᱢᱮᱛᱟᱜ ᱢᱮ ᱚᱠᱟᱴᱟᱜ ᱫᱚ ᱠᱟᱹᱨᱤᱜᱟᱸᱣ ᱡᱟᱭᱜᱟ ᱨᱮ ᱛᱮᱦᱮᱧ ᱮᱴᱟᱜ ᱮᱴᱟᱜ ᱡᱟᱭᱜᱟ ᱠᱚ ᱨᱮ ᱡᱮᱞᱮᱠᱟ ᱵᱚᱱ ᱢᱮᱱ ᱠᱮᱭᱟ ᱜᱤᱨᱡᱟᱹ ᱚᱲᱟᱜ, ᱫᱚᱠᱟᱱ ᱠᱚ ᱟᱨ ᱥᱟᱶᱛᱮ ᱚᱠᱟᱴᱟᱜ ᱵᱷᱚᱵᱚᱱ ᱛᱟᱦᱮᱸ ᱠᱟᱱ ᱚᱱᱟ ᱠᱚ ᱦᱚᱸ ᱠᱚ ᱨᱟᱹᱯᱩᱫ ᱮᱫ ᱠᱟᱱᱟ᱾ ᱟᱫᱚ ᱱᱤᱭᱟᱹ ᱥᱮᱫ ᱛᱮ ᱟᱵᱚ ᱥᱟᱱᱟᱢ ᱠᱚ ᱵᱟᱰᱟᱭ ᱦᱚᱪᱚᱭᱮᱫ ᱵᱚᱱ ᱠᱟᱱᱟ ᱡᱮᱢᱚᱱ ᱟᱞᱚᱵᱚᱱ ᱟᱹᱣᱞᱟᱹᱜ ᱢᱟ, ᱡᱮᱢᱚᱱ ᱦᱟᱱᱛᱮ ᱱᱟᱛᱮ ᱫᱟᱹᱲ ᱠᱚ ᱥᱮ ᱡᱟᱦᱟᱸᱭᱟᱜ ᱚᱲᱟᱜ ᱡᱮᱨᱮᱫ ᱥᱮ ᱚᱱᱠᱟ ᱦᱟᱞᱟ ᱦᱟᱹᱞᱤ ᱫᱚ ᱡᱮᱢᱚᱱ ᱟᱞᱚ ᱦᱩᱭᱩᱜ ᱢᱟ, ᱟᱨ ᱵᱟᱝᱠᱷᱟᱱ ᱫᱚ ᱥᱮᱡ ᱥᱤᱢᱟᱹ ᱠᱷᱚᱱ ᱵᱟᱨᱦᱮ ᱦᱟᱸᱜ ᱟᱹᱰᱤ ᱵᱟᱹᱲᱤᱡ ᱦᱩᱭᱩᱜᱚᱜᱼᱟ᱾ ᱟᱫᱚ ᱚᱱᱟ ᱤᱭᱟᱹᱛᱮ ᱡᱚᱛᱚ ᱟᱞᱮ ᱞᱮ ᱠᱩᱨᱩᱢᱩᱴᱩ ᱠᱟᱱᱟ, ᱪᱮᱛᱟᱱ ᱢᱚᱦᱚᱞ ᱥᱮᱫ ᱦᱚᱸ ᱡᱚᱛᱚ ᱠᱷᱚᱵᱚᱨᱟ ᱠᱷᱚᱵᱨᱤ ᱦᱩᱭᱱᱟ, ᱟᱨ ᱪᱮᱛᱟᱱ ᱠᱷᱚᱱ ᱜᱮ ᱱᱚᱣᱟ ᱱᱤᱨᱫᱮᱥ ᱠᱚ ᱮᱢ ᱠᱟᱱᱟ ᱡᱮᱢᱚᱱ ᱡᱚᱛᱚ ᱦᱚᱲ ᱜᱮ ᱠᱚᱱᱴᱨᱳᱞ ᱞᱟᱹᱜᱤᱫ ᱵᱚᱱ ᱠᱩᱨᱩᱢᱩᱴᱩᱭᱟ, ᱡᱮᱢᱚᱱ ᱱᱚᱝᱠᱟᱱᱟᱜ ᱚᱯᱨᱤᱛᱤᱠᱚᱨ ᱤᱭᱟᱹ ᱫᱚ ᱟᱞᱚ ᱦᱩᱭᱩᱜ, ᱵᱟᱹᱲᱤᱡ ᱫᱚ ᱟᱞᱚ ᱦᱩᱭᱩᱜ᱾ ᱟᱨ ᱡᱮᱢᱚᱱ ᱛᱤᱱᱟᱹᱜ ᱚᱱᱟ ᱥᱩᱨ ᱨᱮ ᱛᱤᱱᱟᱹᱜ ᱟᱛᱳ ᱠᱚ ᱢᱮᱱᱟᱜ, ᱡᱚᱛᱚ ᱦᱚᱲ ᱨᱮᱱ ᱜᱮ ᱠᱚᱢ ᱵᱮᱥᱤ ᱦᱚᱭᱛᱳ ᱦᱚᱲ ᱠᱚ ᱢᱮᱱᱟᱜ ᱵᱚᱱᱟ, ᱟᱛᱳ ᱵᱟᱨᱦᱮ ᱵᱟᱝ ᱪᱟᱞᱟᱣ ᱠᱟᱛᱮᱫ ᱦᱚᱭᱛᱳ ᱴᱷᱟᱹᱭ ᱴᱷᱟᱹᱭ ᱨᱮ ᱛᱷᱚᱲᱟ ᱜᱟᱱ ᱥᱟᱵᱚᱫᱷᱟᱱ ᱧᱚᱜ ᱛᱮ ᱛᱟᱦᱮᱱ ᱛᱟᱵᱚᱱ ᱯᱮ᱾ ᱟᱨ ᱥᱟᱶᱛᱮ ᱟᱯᱮ ᱥᱟᱶᱛᱮ ᱦᱚᱭᱛᱳ ᱥᱟᱢᱟᱝ ᱨᱮ ᱦᱚᱭᱛᱳ ᱵᱚᱨᱚ ᱵᱚᱭᱦᱟ ᱠᱚᱦᱚᱸ ᱠᱚ ᱦᱤᱡᱩᱜᱼᱟ, ᱢᱮᱱᱠᱷᱟᱱ ᱵᱟᱹᱲᱤᱡ ᱱᱚᱡᱚᱨ ᱛᱮᱫᱚ ᱟᱞᱚᱯᱮ ᱧᱮᱞ ᱠᱚ ᱛᱟᱵᱚᱱᱟ᱾ ᱮᱱᱛᱮᱫ ᱜᱷᱚᱴᱚᱱᱟ ᱫᱚ ᱜᱷᱚᱴᱚᱱᱟ ᱠᱟᱱ ᱜᱮᱭᱟ, ᱦᱩᱭ ᱯᱟᱨᱚᱢ ᱪᱟᱞᱟᱣᱟᱜ ᱫᱚ ᱟᱨ ᱪᱮᱫ ᱵᱚᱱ ᱥᱟᱵᱟ᱾ ᱢᱮᱱᱠᱷᱟᱱ ᱚᱠᱚᱭ ᱦᱚᱭᱛᱳ ᱜᱷᱚᱴᱚᱱᱟ ᱨᱮ ᱡᱚᱲᱤᱛ ᱠᱚ ᱛᱟᱦᱮᱸ ᱠᱟᱱ, ᱩᱱᱠᱩ ᱫᱚ ᱥᱟᱵ ᱠᱚ ᱡᱟᱹᱨᱩᱲ ᱜᱮᱭᱟ ᱟᱨ ᱮᱨᱮᱥᱴ ᱠᱚᱦᱚᱸ ᱡᱟᱹᱨᱩᱲ ᱜᱮᱭᱟ᱾ ᱟᱨ ᱚᱠᱚᱭᱮ ᱜᱚᱡ ᱮᱱ, ᱛᱮᱦᱮᱧ ᱵᱚᱱ ᱧᱮᱞ ᱠᱮᱭᱟ ᱦᱚᱞᱟᱱᱟᱜ ᱮᱠᱥᱤᱰᱮᱱᱴ ᱨᱮ ᱥᱩᱱᱤᱞ ᱢᱩᱨᱢᱩ ᱦᱚᱸᱭ ᱛᱮᱦᱮᱧᱮ ᱵᱟᱹᱱᱩᱭᱟ, ᱜᱚᱡ ᱮᱱᱟᱭ᱾ ᱟᱨ ᱦᱚᱭᱛᱳ ᱚᱱᱟ ᱠᱚ ᱤᱭᱟᱹᱛᱮ ᱦᱚᱭᱛᱳ ᱩᱱᱠᱩ ᱨᱮᱱ ᱦᱚᱸ ᱢᱤᱫ ᱦᱚᱲᱮ ᱜᱚᱡ ᱮᱱᱟ᱾ ᱟᱨ ᱚᱱᱟ ᱥᱮᱫ ᱛᱮ ᱥᱟᱹᱨᱤᱜᱮ ᱩᱱᱠᱩ ᱦᱚᱸ ᱟᱹᱰᱤ ᱟᱸᱴ ᱨᱟᱸᱜᱟᱣ ᱠᱚ ᱥᱚᱫᱚᱨ ᱠᱮᱜᱼᱟ᱾ ᱟᱫᱚ ᱩᱱᱠᱩ ᱠᱚ ᱨᱟᱸᱜᱟᱜ ᱠᱟᱱᱛᱮ ᱟᱵᱚ ᱦᱚᱸ ᱟᱹᱰᱤ ᱥᱮᱸᱜᱮᱞᱚᱜ ᱥᱮ ᱚᱱᱠᱟ ᱨᱟᱸᱜᱟᱣ ᱫᱚ ᱵᱟᱝ ᱡᱟᱹᱨᱩᱲ ᱵᱚᱱᱟ᱾ ᱟᱵᱚ ᱦᱚᱸ ᱛᱷᱚᱲᱟ ᱜᱟᱱ ᱫᱷᱮᱭᱟᱱ ᱫᱚᱦᱚ ᱠᱟᱛᱮ, ᱡᱮᱢᱚᱱ ᱡᱟᱦᱟᱱᱟᱜ ᱟᱯᱱᱟᱨ ᱵᱟᱢ ᱛᱟᱦᱮᱱ ᱠᱷᱟᱱ, ᱢᱮᱛᱟᱜ ᱢᱮ ᱟᱢ ᱜᱷᱟᱨᱚᱸᱡᱽ ᱨᱮᱜᱮ ᱡᱩᱫᱤ ᱵᱟᱢ ᱛᱟᱦᱮᱱ ᱠᱷᱟᱱ, ᱦᱚᱭᱛᱳ ᱚᱲᱟᱜ ᱠᱚᱠᱚ ᱡᱮᱨᱮᱫ ᱫᱟᱲᱮᱭᱟᱜᱼᱟ᱾ ᱡᱮᱢᱚᱱ ᱚᱲᱟᱜ ᱠᱷᱚᱱ ᱟᱞᱚ ᱠᱚ ᱦᱟᱱᱛᱮ ᱱᱟᱛᱮᱜ ᱛᱟᱵᱚᱱ, ᱟᱨ ᱵᱟᱝᱠᱷᱟᱱ ᱫᱚ ᱦᱚᱭᱛᱳ ᱢᱤᱫ ᱦᱚᱲᱟᱜ ᱵᱚᱛᱚᱨ ᱠᱟᱨᱚᱱ ᱛᱮ ᱡᱚᱛᱚ ᱦᱚᱲᱟᱜ ᱠᱷᱚᱛᱤ ᱦᱩᱭᱩᱜᱼᱟ, ᱴᱚᱞᱟ ᱥᱩᱫᱷᱟᱹᱨ ᱨᱮᱭᱟᱜ ᱠᱷᱚᱛᱤ ᱦᱩᱭᱩᱜᱼᱟ᱾ ᱛᱚ ᱚᱱᱟ ᱦᱤᱥᱟᱹᱵ ᱛᱮ ᱛᱮᱦᱮᱧ ᱤᱧ ᱦᱚᱧ ᱟᱦᱵᱟᱱᱮᱫ ᱠᱟᱱᱟ, ᱟᱨ ᱩᱱᱠᱩ ᱦᱚᱸ ᱜᱟᱯᱟᱞᱢᱟᱨᱟᱣ ᱨᱮᱞᱮ ᱟᱹᱜᱩᱭᱮᱫ ᱠᱚᱣᱟ, ᱡᱮᱢᱚᱱ ᱢᱚᱡᱽ ᱛᱮ ᱵᱚᱱ ᱛᱟᱦᱮᱸ ᱫᱟᱲᱮᱭᱟᱜ, ᱥᱟᱨᱮᱡᱟᱜ ᱫᱤᱱ ᱨᱮ ᱡᱮᱢᱚᱱ ᱟᱨᱦᱚᱸ ᱢᱚᱡᱽ ᱚᱱᱠᱟᱱᱟᱜ ᱫᱤᱱ ᱠᱚ ᱡᱮᱢᱚᱱ ᱦᱤᱡᱩᱜ ᱛᱟᱵᱚᱱ, ᱚᱱᱟᱜᱮ ᱟᱥ ᱞᱮ ᱫᱚᱦᱚᱭᱮᱫ ᱠᱟᱱᱟ᱾ ᱟᱨ ᱥᱟᱶᱛᱮ ᱜᱚᱨᱚ ᱵᱚᱭᱦᱟ ᱠᱚᱦᱚᱸ ᱞᱮ ᱟᱦᱵᱟᱱ ᱠᱟᱣᱟᱫ ᱠᱚᱣᱟ, ᱩᱱᱠᱩ ᱦᱚᱸ ᱡᱮᱢᱚᱱ ᱟᱹᱰᱤ ᱵᱟᱹᱲᱛᱤ ᱡᱮᱢᱚᱱ ᱟᱞᱚ ᱠᱚ ᱞᱚᱠᱥᱟᱱ ᱛᱟᱵᱚᱱ᱾ ᱟᱨ ᱞᱚᱠᱥᱟᱱ ᱞᱮᱱᱠᱷᱟᱡ ᱫᱚ ᱮᱱᱛᱮᱫ ᱡᱚᱛᱚ ᱦᱚᱲᱟᱜ ᱜᱮ ᱵᱟᱹᱲᱤᱡ ᱫᱚ ᱦᱩᱭᱩᱜᱼᱟ᱾ ᱟᱫᱚ ᱥᱟᱹᱨᱤᱜᱮ ᱡᱚᱛᱚ ᱜᱮ ᱵᱩᱡᱷᱟᱹᱣ ᱛᱟᱞᱟ ᱨᱮᱵᱚᱱ ᱛᱟᱦᱮᱱ ᱢᱟ᱾ ᱱᱤᱭᱟᱹ ᱜᱮ ᱤᱧ ᱥᱮᱫ ᱠᱷᱚᱱ ᱢᱤᱫ ᱵᱟᱨ ᱠᱟᱛᱷᱟ ᱟᱯᱮ ᱴᱷᱮᱱᱤᱧ ᱥᱟᱢᱟᱝ ᱠᱮᱫᱟ᱾ ᱢᱟ ᱡᱚᱛᱚ ᱠᱚ ᱡᱚᱦᱟᱨ᱾ উত্তৰ পিনৰ পৰা। উত্তৰ পিনৰ পৰা। উত্তৰ? অ। উত্তৰ মানে এইফালে? অ, হয়। গৰু চুৰু কিবা? গৰু চুৰু উদ্ধাৰ হৈছে? নাই, তেনেকুৱা হোৱা নাই। অ। এনে মই গম পোৱা মতে এক্সিডেণ্ট হৈছিল আৰু। ক'ত? ইয়াতে? ইয়াত। এক্সিডেণ্ট? এক্সিডেণ্ট। কেনেকে এক্সিডেণ্ট হ'ব? মানে মানুহকেইটা উভতি গৈ আছিল ঘৰলৈ, হয়, হয়। গৌৰীনগৰ। হয়। ঠিক সেই সময়তে ৰাস্তাত মানে এক্সিডেণ্ট হয়, তাৰপিছত পাথৰ দলিয়াই কিনে গাড়ীটো বাগৰি পৰিল। মানে আগতীয়াকে পাথৰ দলিয়াইছে, তাৰ পিছতে এক্সিডেণ্ট হৈছে? নাই, নাই, এক্সিডেণ্টটো আগত হৈছে, তাৰপিছত মানে পিছত মানুহ যিকেইটা আছিল সিহঁতে পাথৰ দলিয়ালে। অ। মানে ক্ষতিপূৰণ কৰিছে নেকি কোনোবা এক্সিডেণ্ট হোৱা? নাই, নাই, তেনেকুৱা মই একো গম পোৱা নাই। আৰু ময়ো নাছিলোঁ স্পটত। হা? এই স্কৰপিঅ' বাহনখন নিজে নিজে এক্সিডেণ্ট হৈছে? নিজে নিজে এক্সিডেণ্টটো ক'ব নোৱাৰিম। এইটো মানে ইহঁতে হয়তো এক্সিডেণ্ট কৰাৰ পিছত মানে অলপ পলাবৰ কাৰণে চেষ্টা কৰিছিল নেকি, তেতিয়া মানে ষ্টাৰিংটো মানে হেৰুৱাই পেলাই তেনে বাগৰি পৰিল আৰু। পিছত গাড়ীটো জ্বলাই দিছে না? ইয়াত, কিমানজন? অ, উত্তেজিত হৈ মানে কিছুমান মানুহে এইটো জ্বলাই দিছে, এইটোতো আমি গম নাপাওঁ আৰু। কিমানজন আছিলে? এইটোতো আমি ক'ব নোৱাৰো কিমানজন আছিলে। আপুনি ইয়াৰে হয়? হয়, ইয়াৰে হয়, কিন্তু অলপ আমাৰ 1 কিলোমিটাৰমান ডিষ্টেঞ্চ হয় আৰু। ইয়াতে মানুহ বোলে মানে গেডাৰিং হৈ থাকে। ক'ত? ল'ৰাবিলাক ইয়াত গেডাৰিং হৈ থাকে। গেডাৰিংটো নকৰে ইয়াত। নিশ্চয়, নিশ্চয়। এয়া এতিয়া চিঞৰিছে, মানে খেদাইছে, এইটো খালি মাতটো শুনিছোঁ। আকৌ এইটো কয় কাৰেগাঁও, কাৰেগাঁও মালসিং ৰোড, গৌৰীনগৰ। গৌৰীনগৰ। এইটো সদায় দিন সিহঁতে গেডাৰিং কৰি থাকে। ইয়াতে মানে ৰাস্তাত বহাই এইফালে বহি থাকে, এইফালে চাইডত বহি থাকে। এইটো চাওতাল মানুহবিলাক চব থাকে, আদিবাসী মানুহ। আচ্ছা। ইয়াতে সদায় দিন ওচৰত আছে, আছে। এইটো গৌৰীনগৰ বুলি কয়, এটাতো এইটো কাৰেগাঁও বুলি কয় জাগাটো। এইটো এনেকুৱা সিহঁতে গেডাৰিং কৰি থাকে। সিহঁতে মানে চুপাৰ বিলত আহিছে মানুহ বোলে, মানে গৰু চুৰ কৰে, কিবা কিবি কৰে, কৰি কিনি সিহঁতক এনেকা শুনা পাইছে আৰু কি। এনেকাই শুনিছো আৰু কি। এতিয়াও এনেকা শুনি আছে, মানুহটো পাইছে, মানুহটো জাগাতে মানে স্পটেড হৈছে বুলি শুনা পাইছে আৰু কি। এতিয়া লৈ গৈছে বোলে এজন। কেইজন আছিল? সিহঁতে তিনিজন মান আছে বুলি শুনা পাইছে। কোন কোন মানুহ আছিল সিহঁতে? এইটো সিহঁতে বড়ো মানুহ। বড়ো মানুহ। বড়ো মানুহ চব। বড়ো মানুহ। কিবা গৰু চুৰি কৰাৰ, গৰু চুৰু পাইছে নেকি? নাই পোৱা, এইবিলাকতো আমি নাজানো। কিবা প্ৰুফ? এইবিলাক মানে প্ৰুফো নেপায়, এইবিলাকতো ক'ত একো প্ৰুফ নাই? নাই, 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 নাই। তেতিয়াহ'লে কেনেকে গৰু চুৰ হ'ব পাৰে? নাই, সিহঁতে মানে এনেকা বনালে কিবা কামৰ কাৰণে এইটো বনাই দিলে সিহঁতে। এনেকুৱা বাহানা? বাহানা। সন্দেহ মানে সিহঁতে কিবা কৰি দিলে। এই কেইজন ল'ৰাবিলাক ইয়াতে কিয় আহিছিল? এতিয়া ল'ৰাকেইটাতো নাজানে, সিহঁতে ক'ৰ পৰা আহিছে, ক'ৰ পৰা কি কৰিলে। লৈ আছে, লৈ আছে। আমি শুনিও আছিলো তো। লৈ আছে, লৈ আছে, দি আছে। এতিয়া আমিও ভাত খাই আছিলো, তেতিয়া শুনা পাইছে। লৈ আছে। দৌৰাৰ মানে কেইটা কেইটি শুনিলো, সেইটোৱে আৰু। আপোনাৰ ঘৰ ইয়াতে? আমাৰ ঘৰৰ এইফালে, মুন লাইটৰ এইফালে পিছফালে। হয়, হয়। ঠিক আছে। ঠিক আছে। এক্সিডেণ্ট এটা হৈছে বুলি আমি গম পাইছোঁ। আমি IC কাৰিগাঁৱৰ আমি সকলো আমি ইয়াতে আহি পাইছোঁ। এক্সিডেণ্ট এটা হোৱা দেখিছোঁ। এতিয়া যিখিনি ইনজিয়ৰ্ড আছে তেওঁলোকক আমি ইমিডিয়েটলি কোকৰাঝাৰ মেডিকেল কলেজ পঠাই দিছোঁ। এতিয়া তদন্ত চলি আছে, পিছত আপোনালোকক সবিশেষ জনাম।